ᱟᱢᱮᱢ ᱵᱷᱟᱹᱵᱤ ᱠᱟᱜ ᱡᱮ ᱪᱚ OTP ᱫᱚ ᱚᱱᱟ ᱵᱚᱥ ᱛᱮ ᱦᱤᱡᱩᱜᱼᱟ ᱥᱮ ᱴᱨᱟᱠ ᱛᱮ ᱦᱤᱡᱩᱜᱼᱟ ᱥᱮ ᱰᱚᱢᱯᱷᱚᱨ ᱛᱮ ᱦᱤᱡᱩᱜᱼᱟ ᱵᱟ? ᱳᱦᱳ, ᱛᱟᱨ ᱢᱟᱱᱮ ᱫᱚ ᱚᱱᱟ ᱛᱮᱦᱚᱸ ᱡᱩᱫᱤ ᱵᱟᱭ ᱦᱤᱡᱩᱜᱼᱟ ᱢᱮᱱᱠᱷᱟᱱ ᱫᱚ OTP ᱫᱚ ᱩᱰᱟᱹᱱ ᱛᱮ ᱦᱤᱡᱩᱜᱼᱟᱭ ᱵᱟ? ᱮ ᱛᱮᱧᱟᱝ, ᱭᱟ ᱟᱯᱮ ᱪᱷᱟᱴᱠᱟ ᱨᱮᱢᱟ ᱜᱚᱴᱟ ᱜᱮ ᱢᱟᱫ ᱫᱟᱨᱮ ᱫᱚ, ᱭᱟ ᱚᱠᱟ ᱨᱮᱱᱟᱜ ᱟᱬᱜᱚᱱᱟ ᱱᱚᱰᱮ ᱫᱚ? ᱥᱟᱫᱟ ᱜᱮ ᱵᱟᱹᱱᱩᱜ ᱫᱚ᱾ ᱮᱸᱜᱟᱛ ᱛᱮ ᱱᱚᱣᱟ ᱨᱟᱵᱟᱝ ᱦᱚᱸ ᱛᱟᱹᱦᱩᱭ ᱡᱳᱨ ᱤᱫᱤ ᱠᱮᱫ ᱫᱚ᱾ ᱱᱚᱣᱟ ᱱᱤᱛ ᱨᱮᱜᱮ ᱱᱮᱜᱼᱮ ᱱᱤᱝᱠᱟᱹ ᱨᱟᱵᱟᱝ ᱤᱫᱤᱭᱟ ᱟᱨ ᱵᱟᱨᱥᱤᱧ ᱯᱮ ᱢᱟᱦᱟ ᱛᱮ ᱛᱤᱱᱟᱹᱝ ᱠᱚᱴᱟᱭ ᱡᱳᱨ ᱤᱫᱤᱭᱟ ᱥᱮ ᱪᱮᱫ ᱞᱮᱠᱟ, ᱱᱚᱣᱟ ᱨᱟᱵᱟᱝ ᱨᱮᱱᱟᱜ ᱦᱚᱸ ᱚᱠᱟ ᱴᱷᱤᱠ ᱦᱚᱸ ᱵᱟᱢ ᱞᱟᱹᱭ ᱵᱩᱡᱷᱟᱹᱣ ᱫᱟᱲᱮᱭᱟᱜᱼᱟ᱾ ᱵᱟᱹᱵᱩ, ᱚᱠᱟ ᱥᱮᱱ? ᱮ ᱵᱟ, ᱚᱠᱟᱛᱤᱧ ᱪᱟᱞᱟᱜ ᱠᱟᱱᱟ? ᱦᱟᱹᱱᱤ ᱠᱩᱴᱩᱞ ᱴᱷᱮᱱᱤᱧ ᱪᱟᱞᱟᱜ ᱠᱟᱱᱟ, ᱨᱟᱵᱟᱝ ᱪᱚᱥᱢᱟᱧ ᱟᱹᱜᱩᱭ ᱛᱤᱧ ᱞᱟᱹᱜᱤᱫ᱾ ᱟᱫᱚ ᱚᱱᱟ ᱫᱩᱞᱟᱹᱲ ᱥᱮᱱᱤᱧ ᱪᱟᱞᱟᱜᱼᱟ᱾ ᱨᱟᱵᱟᱝ ᱪᱚᱥᱢᱟ? ᱮ ᱵᱟᱹᱵᱩ, ᱤᱧ ᱢᱟᱧ ᱵᱟᱲᱟᱭᱟ ᱠᱷᱟᱱᱛᱟ ᱠᱚ, ᱠᱚᱢᱵᱚᱞ ᱠᱚ, ᱡᱟᱠᱮᱴ ᱠᱚ ᱨᱟᱵᱟᱝ ᱵᱟᱠᱷᱨᱟ ᱫᱚ ᱢᱮᱱᱟᱜ ᱛᱟᱵᱚᱱᱟ᱾ ᱡᱮ ᱪᱚᱥᱢᱟ ᱦᱚᱸ ᱚᱱᱠᱟ ᱩᱰᱩᱠ ᱠᱟᱱᱟ ᱢᱮᱱᱛᱮ ᱤᱧ ᱫᱚ ᱵᱟᱹᱧ ᱵᱟᱲᱟᱭᱟ᱾ ᱪᱚᱥᱢᱟ ᱩᱰᱩᱠ ᱟᱠᱟᱱᱟ ᱢᱮᱱᱛᱮ ᱵᱟᱭ ᱵᱟᱲᱟᱭᱟ᱾ ᱮ ᱵᱟᱹᱵᱩ, ᱪᱟᱞᱟᱜ ᱠᱟᱱ ᱠᱷᱟᱱ ᱫᱚ ᱤᱧ ᱢᱤᱫᱴᱟᱝ ᱟᱹᱜᱩ ᱛᱚᱨᱟᱧ ᱢᱮ᱾ ᱟᱡ ᱢᱤᱫᱴᱟᱝ ᱮ ᱟᱹᱜᱩᱣᱟᱭᱟ᱾ ᱮ ᱵᱟ, ᱟᱢ ᱫᱚ ᱢᱤᱫᱴᱟᱝ ᱤᱧ ᱞᱟᱹᱭᱟᱢ ᱢᱮᱠᱷᱟᱱ ᱟᱨ ᱢᱤᱫᱴᱟᱝ ᱵᱩᱡᱷᱟᱹᱣ ᱠᱮᱭᱟ ᱵᱟ᱾ ᱮ ᱵᱟ, ᱭᱟ, ᱤᱧ ᱫᱚ ᱫᱟᱵᱟ ᱪᱚᱥᱢᱟ ᱠᱟᱛᱷᱟᱧ ᱞᱟᱹᱭᱮᱜᱼᱟ, ᱨᱟᱵᱟᱝ ᱪᱚᱥᱢᱟ ᱠᱟᱛᱷᱟ ᱫᱚ ᱵᱟᱝᱟ᱾ ᱟᱢ ᱢᱟ ᱦᱟᱱᱮ ᱫᱟᱵᱟ ᱪᱚᱥᱢᱟᱧ ᱞᱟᱹᱭ ᱠᱮᱫ ᱠᱷᱟᱱ ᱨᱟᱵᱟᱝ ᱪᱚᱥᱢᱟᱢ ᱵᱩᱡᱷᱟᱹᱣ ᱠᱮᱜᱼᱟ᱾ ᱮ ᱵᱟ, ᱤᱧ ᱫᱚ ᱠᱩᱴᱩᱞ ᱴᱷᱮᱱᱤᱧ ᱪᱟᱞᱟᱜ ᱠᱟᱱᱟ ᱫᱟᱵᱟ ᱪᱚᱥᱢᱟᱧ ᱟᱹᱜᱩᱭ ᱞᱟᱹᱜᱤᱫ᱾ ᱟᱢ ᱫᱚ ᱦᱟᱱᱮ ᱨᱟᱵᱟᱝ ᱪᱚᱥᱢᱟᱢ ᱟᱸᱡᱚᱢ ᱠᱮᱜᱼᱟ᱾ ᱮ ᱵᱟ, ᱧᱮᱞ ᱢᱮ, ᱪᱚᱥᱢᱟ ᱠᱚᱫᱚ ᱚᱱᱟ ᱨᱟᱵᱟᱝ ᱟᱴᱠᱟᱣ ᱞᱟᱹᱜᱤᱫ ᱫᱚ ᱵᱟᱝ ᱩᱰᱩᱠ ᱟᱠᱟᱱᱟ᱾ ᱟᱢ ᱢᱟ ᱱᱚᱜᱼᱚᱭ ᱨᱟᱵᱟᱝ ᱵᱚᱞᱚ ᱟᱠᱟᱱ ᱠᱷᱚᱱ ᱜᱮ ᱡᱟᱦᱟᱱᱟᱜ ᱜᱤᱧ ᱞᱟᱹᱭᱟᱢᱟ, ᱠᱷᱟᱹᱞᱤ ᱟᱢᱟᱜ ᱨᱟᱵᱟᱝ ᱟᱴᱠᱟᱣ ᱵᱤᱥᱚᱭ ᱜᱮᱢ ᱟᱸᱡᱚᱢᱮᱜᱼᱟ᱾ ᱮ ᱵᱟ, ᱴᱷᱤᱠ ᱜᱮᱭᱟ, ᱟᱢᱟᱜ ᱚᱲᱟᱜ ᱨᱮ ᱛᱟᱦᱮᱸ ᱦᱟᱛᱟᱲᱚᱜ ᱢᱮ᱾ ᱟᱨ ᱱᱚᱜᱼᱚ ᱱᱚᱝᱠᱟ ᱫᱟᱜ ᱨᱤᱢᱤᱞ, ᱫᱟᱜ ᱨᱤᱢᱤᱞᱮᱜᱼᱟ, ᱡᱩᱫᱤ ᱫᱟᱜ ᱮᱢᱟᱱᱟᱭ ᱢᱮᱱᱠᱷᱟᱱ ᱚᱱᱟ ᱥᱟᱦᱟᱱ ᱠᱚ ᱩᱢᱩᱞ ᱦᱟᱛᱟᱲ ᱠᱟᱜ ᱛᱟᱞᱟᱝ ᱢᱮ, ᱵᱟᱲᱟᱭ ᱠᱮᱫᱟ? ᱦᱳ᱾ ᱤᱧ ᱫᱚ ᱫᱩᱞᱟᱹᱲ ᱧᱮᱞ ᱤᱧ ᱪᱟᱞᱟᱣᱮᱱᱟ᱾ ᱞᱚᱜᱚᱱ ᱧᱚᱜ ᱮᱢ ᱦᱤᱡᱩᱜᱼᱟ ᱵᱟᱹᱵᱩ᱾ ᱮ ᱵᱟ, ᱦᱳᱭ, ᱞᱚᱜᱚᱱ ᱧᱚᱜ ᱜᱤᱧ ᱦᱤᱡᱩᱜᱼᱟ, ᱡᱟᱹᱥᱛᱤ ᱨᱮᱱᱟᱜ ᱵᱟᱹᱧ ᱫᱮᱨᱤᱜᱼᱟ᱾ ᱢᱟᱧ ᱪᱟᱞᱟᱣᱮᱱᱟ, ᱦᱳᱭ᱾ ᱦᱳ᱾ ᱭᱟ ᱢᱟᱥᱮ, ᱯᱮᱲᱟ ᱩᱱ ᱡᱚᱠᱷᱟ ᱢᱟ ᱵᱤᱸᱰᱟᱹ ᱜᱚᱡ ᱡᱚᱠᱷᱟ ᱢᱟ ᱟᱹᱫᱩᱨ ᱢᱟᱹᱫᱩᱨ ᱥᱟᱢᱴᱟᱣ ᱦᱩᱭᱱᱟ᱾ ᱯᱮᱲᱟ ᱵᱮᱥ ᱧᱚᱜ ᱜᱮᱭᱟ ᱵᱟᱝ ᱥᱟᱢᱴᱟᱣ ᱦᱩᱭ ᱞᱮᱱ ᱫᱚ᱾ ᱦᱟᱱᱠᱟ ᱛᱮ ᱢᱟ ᱦᱟᱱᱠᱟ ᱛᱮ ᱫᱟᱜᱟᱭ ᱢᱮᱠᱷᱟᱱ ᱱᱟᱦᱟᱜ ᱫᱟᱜ ᱮ ᱵᱚᱞᱚᱱᱟ᱾ ᱯᱮᱲᱟ ᱱᱚᱣᱟ ᱨᱤᱢᱤᱞ ᱦᱚᱸ ᱫᱟᱜᱟᱭ ᱥᱮ ᱪᱮᱫ ᱭᱟ? ᱨᱤᱢᱤᱞ ᱠᱚ ᱨᱟᱠᱟᱵ ᱠᱮᱫ ᱫᱚ᱾ ᱵᱟᱭ ᱜᱟᱱᱚᱜᱼᱟ ᱭᱟ᱾ ᱜᱟᱹᱫᱤ ᱢᱟ ᱵᱟᱹᱞᱤᱧ ᱜᱟᱹᱫᱤ ᱟᱠᱟᱜᱼᱟ᱾ ᱟᱨ ᱡᱩᱫᱤ ᱱᱤᱛᱚᱜ ᱞᱤᱧ ᱜᱟᱹᱫᱤᱭᱟ ᱢᱮᱱᱠᱷᱟᱱ ᱫᱚ ᱜᱟᱹᱫᱤ ᱪᱟᱵᱟ ᱵᱟᱲᱟ ᱛᱮ ᱫᱟᱜ ᱠᱚ ᱦᱮᱡ ᱮᱢᱟᱱᱚᱜᱼᱟ, ᱪᱤᱠᱟᱹᱜᱼᱟ? ᱟᱨᱦᱚᱸ ᱱᱟᱜ ᱞᱚᱦᱚᱫ ᱦᱚᱪᱚᱭᱟᱞᱤᱧ᱾ ᱵᱟᱝᱟ, ᱵᱟᱝᱟ, ᱵᱟᱝᱟ᱾ ᱢᱤᱫᱴᱤᱡ ᱠᱟᱹᱢᱤ ᱦᱩᱭᱩᱜᱼᱟ᱾ ᱠᱤᱨᱯᱟᱹᱞ ᱢᱟ ᱢᱮᱱᱟᱜ ᱟᱠᱟᱫ, ᱚᱱᱟ ᱠᱤᱨᱯᱟᱹᱞ ᱛᱮᱜᱮ ᱫᱟᱯᱟᱞ ᱦᱩᱭᱩᱜᱼᱟ᱾ ᱟᱨ ᱵᱟᱠᱷᱟᱱ ᱟᱥᱟ ᱠᱷᱟᱹᱨᱟᱹᱭ ᱨᱮ ᱟᱹᱜᱩ ᱠᱟᱛᱮ ᱱᱩᱱᱟᱹᱜ ᱦᱩᱲᱩ ᱞᱚᱦᱚᱫᱚᱜᱼᱟ, ᱮᱱᱠᱷᱟᱱ ᱫᱚ ᱟᱹᱰᱤ ᱟᱹᱲᱤᱥ ᱵᱩᱡᱷᱟᱹᱜᱼᱟ᱾ ᱠᱤᱨᱯᱟᱹᱞ ᱛᱮᱜᱮ ᱫᱟᱯᱟᱞ ᱦᱩᱭᱩᱜᱼᱟ, ᱮᱱᱠᱷᱟᱱ ᱫᱚ ᱴᱷᱤᱠ ᱠᱚᱜᱼᱟ᱾ ᱮ ᱜᱚ, ᱭᱟ ᱚᱠᱟᱭᱮᱱᱟᱢ? ᱫᱮᱥᱮ ᱠᱤᱨᱯᱟᱹᱞ ᱟᱹᱜᱩ ᱛᱚᱨᱟᱭ ᱢᱮᱥᱮ, ᱚᱸᱰᱮ ᱫᱟᱯᱟᱞ ᱧᱚᱜ ᱦᱩᱭᱩᱜᱼᱟ᱾ ᱫᱟᱜ ᱠᱚ ᱢᱤᱫᱴᱤᱡ ᱵᱟᱨᱭᱟ ᱧᱩᱨ ᱮᱛᱚᱦᱚᱵᱮᱜᱼᱟ, ᱫᱟᱯᱟᱞ ᱠᱟᱜ ᱠᱷᱟᱱ ᱞᱟᱝ ᱜᱟᱱᱚᱜᱼᱟ᱾ ᱫᱮ, ᱠᱤᱨᱯᱟᱹᱞ ᱟᱹᱜᱩᱭ ᱢᱮ᱾ ᱮ ᱜᱚ, ᱭᱟ ᱢᱟ, ᱪᱮᱫ ᱮᱢ ᱪᱤᱠᱟᱹᱭᱮᱫᱼᱟ ᱞᱟᱹᱭ ᱢᱮᱥᱮ? ᱟᱸᱡᱚᱢ ᱫᱟᱲᱮᱭᱟᱜ ᱠᱟᱱᱟᱢ ᱥᱮ ᱵᱟᱢ ᱟᱸᱡᱚᱢ ᱫᱟᱲᱮᱭᱟᱜ ᱠᱟᱱᱟ? ᱭᱟ, ᱞᱟᱹᱭᱟᱫ ᱢᱮ ᱫᱚᱧ ᱠᱤᱨᱯᱟᱹᱞ ᱟᱹᱜᱩᱭ ᱢᱮ, ᱟᱹᱜᱩ ᱜᱮ ᱵᱟᱢ ᱟᱹᱜᱩᱭᱮᱫᱼᱟ᱾ ᱥᱮ ᱪᱮᱫ ᱮᱢ ᱪᱤᱠᱟᱹᱭᱮᱫᱼᱟ ᱱᱩᱭ ᱫᱚ? ᱟᱹᱜᱩ ᱜᱮ ᱵᱟᱢ ᱟᱹᱜᱩ ᱫᱟᱲᱮᱭᱟᱜ ᱠᱟᱱᱟ᱾ ᱱᱩᱭ ᱦᱚᱲ ᱫᱚ ᱪᱮᱫ ᱮ ᱪᱤᱠᱟᱹᱭᱮᱫᱼᱟ? ᱦᱟᱯᱮ, ᱤᱧ ᱛᱮᱜᱮᱧ ᱟᱹᱜᱩᱭ ᱞᱮᱜᱮ᱾ ᱱᱩᱭ ᱫᱚ ᱵᱟᱭ ᱟᱹᱜᱩ ᱫᱟᱲᱮᱭᱟᱜ ᱠᱟᱱᱟ ᱪᱮᱫ ᱪᱚᱝ, ᱠᱟᱹᱢᱤᱭᱮᱫᱼᱟᱭ ᱪᱮᱫ ᱪᱚᱝ᱾ ᱦᱟᱯᱮ, ᱤᱧ ᱟᱹᱜᱩᱭ ᱞᱮᱜᱮ᱾ ᱮ ᱜᱚ, ᱟᱢᱫᱚᱢ ᱪᱤᱠᱟᱹ ᱢᱟᱠᱟ ᱢᱩᱠᱩ ᱵᱟᱲᱟᱭᱮᱫᱟᱢ ᱞᱟᱹᱭ ᱢᱮᱥᱮ? ᱤᱫᱤ ᱞᱟᱹᱭᱟᱫ ᱢᱮ ᱫᱚ ᱵᱟᱢ ᱤᱫᱤ ᱫᱟᱲᱮᱭᱟᱜ ᱠᱟᱱ ᱛᱮ ᱦᱟᱱᱮ ᱢᱟᱠᱟ ᱢᱩᱠᱩᱢ ᱪᱷᱩᱴᱟᱹᱣ ᱠᱟᱱᱟ᱾ ᱪᱮᱫ ᱢᱟᱠᱟ ᱢᱩᱠᱩ? ᱵᱟᱹᱧ ᱛᱩᱞ ᱫᱟᱲᱮᱭᱟᱜ ᱠᱟᱱᱟ, ᱦᱟᱢᱟᱞ ᱜᱮᱭᱟ᱾ ᱚ, ᱵᱟᱢ ᱛᱩᱞ ᱫᱟᱲᱮᱭᱟᱜ ᱠᱟᱱᱟ? ᱦᱮᱸ ᱛᱮ ᱜᱚ, ᱟᱫᱚ ᱫᱟᱲᱮ ᱠᱚᱫᱚ ᱚᱠᱟ ᱪᱟᱵᱟᱭᱮᱫ ᱛᱟᱢᱟ ᱞᱟᱹᱭ ᱢᱮᱥᱮ? ᱛᱩᱞ ᱢᱤᱫᱴᱤᱡ ᱵᱟᱢ ᱛᱩᱞ ᱫᱟᱲᱮᱭᱟᱜ ᱠᱟᱱᱟ ᱱᱚᱣᱟ ᱠᱤᱨᱯᱟᱹᱞ᱾ ᱫᱟᱲᱮ ᱠᱚ ᱚᱠᱟ? ᱥᱮᱛᱟᱜ ᱨᱮ ᱵᱮᱨᱮᱫ ᱠᱟᱛᱮ ᱫᱤᱱ ᱜᱮ ᱦᱟᱱᱟ ᱱᱚᱣᱟ ᱜᱩᱲᱜᱩᱲᱤᱧ ᱠᱟᱹᱢᱤᱭᱮᱫᱼᱟ᱾ ᱴᱷᱤᱠ ᱴᱟᱭᱤᱢ ᱨᱮ ᱡᱚᱢ ᱦᱚᱸ ᱵᱟᱹᱧ ᱡᱚᱢᱟ, ᱫᱟᱲᱮ ᱫᱚ ᱚᱠᱟ ᱠᱷᱚᱱ ᱦᱤᱡᱩᱜᱼᱟ ᱫᱟᱲᱮ ᱫᱚ? ᱚᱦᱚ, ᱫᱟᱲᱮ ᱫᱚ ᱚᱠᱟ ᱠᱷᱚᱱ ᱦᱤᱡᱩᱜᱼᱟ, ᱚᱱᱠᱟ ᱠᱟᱛᱷᱟ ᱵᱟ? ᱟᱫᱚ ᱡᱚᱢᱟᱢ ᱥᱮ ᱴᱷᱤᱠ ᱥᱚᱢᱚᱭ ᱨᱮ ᱠᱟᱹᱢᱤ ᱵᱟᱹᱜᱤ ᱠᱟᱛᱮ ᱨᱮᱦᱚᱸ, ᱵᱟᱲᱟᱭ ᱠᱮᱜᱼᱟᱢ᱾ ᱪᱮᱫ ᱢᱟᱥᱮ? ᱫᱟᱜ ᱧᱩᱨ ᱧᱩᱨᱤᱜᱼᱟ, ᱵᱟᱲᱟᱭ ᱠᱮᱜᱼᱟᱢ᱾ ᱟᱫᱚᱧ ᱞᱟᱹᱭᱮᱜᱼᱟ, ᱚᱱᱟ ᱦᱩᱲᱩ ᱞᱟᱝ ᱟᱹᱜᱩ ᱟᱠᱟᱫ ᱫᱚ, ᱚᱱᱟ ᱱᱚᱣᱟ ᱠᱤᱨᱯᱟᱹᱞ ᱛᱮ ᱞᱟᱝ ᱫᱟᱯᱟᱞ ᱠᱟᱜ ᱠᱷᱟᱱ ᱫᱚ, ᱢᱮᱱᱠᱷᱟᱱ ᱚᱫᱟ ᱜᱮ ᱵᱟᱝ ᱚᱫᱟᱜᱼᱟ᱾ ᱟᱨ ᱱᱚᱣᱟ ᱞᱚᱜᱷᱩ ᱪᱟᱯ ᱦᱚᱸ ᱛᱤᱱᱟᱹᱜ ᱫᱤᱱ ᱢᱮᱱᱟᱜᱼᱟ, ᱛᱤᱱᱟᱹᱜ ᱫᱤᱱ ᱵᱟᱝᱟ᱾ ᱱᱚᱣᱟ ᱞᱚᱜᱷᱩ ᱪᱟᱯ ᱦᱚᱸ ᱵᱟᱨ ᱯᱮ ᱫᱤᱱ ᱜᱟᱱ ᱯᱟᱪᱮᱫ ᱢᱮᱱᱟᱜᱼᱟ᱾ ᱚᱦᱚ᱾ ᱟᱨ ᱱᱚᱣᱟ ᱞᱚᱜᱷᱩ ᱪᱟᱯ ᱪᱟᱵᱟ ᱞᱮᱱᱠᱷᱟᱱ ᱤᱱᱟᱹ ᱚᱠᱛᱚ ᱨᱮᱜᱮ ᱞᱟᱝ ᱫᱟᱞ ᱜᱚᱫ ᱠᱟᱜᱼᱟ᱾ ᱮ ᱜᱚ, ᱚᱱᱟ ᱢᱟ ᱴᱷᱤᱠ ᱢᱟ ᱴᱷᱤᱠ ᱠᱟᱛᱷᱟ ᱜᱮᱢ ᱞᱟᱹᱭᱮᱜᱼᱟ᱾ ᱟᱨ ᱱᱩᱠᱩ ᱢᱩᱡᱽᱨᱤ ᱦᱚᱸ ᱟᱹᱰᱤ ᱛᱤᱨᱤ ᱛᱤᱨᱤ ᱠᱚ ᱦᱟᱛᱟᱣᱮᱫ ᱫᱚ᱾ ᱵᱟᱠᱷᱟᱱ ᱵᱟᱹᱵᱩ ᱞᱟᱝ ᱯᱷᱳᱱ ᱟᱭᱟ, ᱩᱱᱤ ᱞᱟᱝ ᱦᱮᱡ ᱦᱚᱪᱚᱭᱟ, ᱫᱮᱠᱷᱤ ᱢᱮᱥᱟ ᱠᱟᱛᱮ ᱡᱷᱚᱛᱚ ᱠᱚᱛᱮ ᱵᱚᱱ ᱫᱟᱞ ᱦᱚᱪᱚᱭᱟ᱾ ᱚᱦᱚ, ᱩᱱᱤ ᱴᱩᱱᱟ ᱞᱟᱝ ᱯᱷᱳᱱ ᱟᱭᱟ ᱵᱟ? ᱦᱳᱭ᱾ ᱮ ᱜᱚ, ᱭᱟ, ᱩᱱᱤ ᱪᱮᱫ ᱠᱚᱭ ᱪᱤᱠᱟᱹᱭᱮᱫᱼᱟ, ᱪᱮᱫ ᱠᱚ ᱵᱟᱝᱟ, ᱟᱨᱦᱚᱸ ᱩᱱᱤᱢ ᱯᱷᱳᱱ ᱟᱭᱟ? ᱟᱫᱚ ᱯᱷᱳᱱ ᱵᱤᱰᱟᱹᱣ ᱟᱭᱟ ᱞᱟᱝ᱾ ᱯᱷᱳᱱ ᱵᱤᱰᱟᱹᱣ ᱟᱭᱟ ᱞᱟᱝ ᱵᱟ? ᱦᱚ, ᱴᱷᱤᱠ ᱜᱮᱭᱟ, ᱯᱷᱳᱱ ᱠᱷᱟᱱ ᱞᱟᱝ ᱯᱷᱳᱱ ᱟᱭᱟ᱾ ᱤᱧ ᱞᱟᱹᱭᱟ ᱢᱟᱥᱮ, ᱫᱮᱞᱟ, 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 ᱦᱤᱡᱩᱜ ᱢᱮ, ᱱᱚᱰᱮ ᱵᱟᱨ ᱦᱚᱲ ᱛᱮᱞᱟᱝ ᱤᱭᱟᱹ ᱜᱚᱫ ᱠᱟᱜᱼᱟ, ᱫᱟᱯᱟᱞ ᱜᱚᱫ ᱠᱟᱜᱼᱟ ᱞᱟᱝ᱾ ᱮ ᱵᱟ᱾ ᱪᱮᱫ ᱵᱟᱹᱵᱩ? ᱮ ᱵᱟ, ᱟᱫᱚ ᱤᱧ ᱢᱟ ᱞᱩᱜᱽᱲᱤ ᱞᱟᱯᱚ ᱠᱚᱧ ᱥᱟᱢᱵᱟᱣ ᱦᱩᱭ ᱠᱮᱫ ᱛᱤᱧᱟ ᱟᱨ ᱥᱚᱡᱷᱮ ᱦᱚᱧ ᱥᱚᱡᱷᱮᱭᱮᱱᱟ᱾ ᱟᱫᱚ ᱚᱱᱟᱜᱮ ᱞᱚᱜᱚᱱ ᱧᱚᱜᱚᱜ ᱠᱟᱹᱱᱟᱹᱧ ᱪᱟᱞᱟᱜᱼᱟ᱾ ᱟᱫᱚ ᱯᱩᱭᱥᱟᱹ ᱠᱚᱢ ᱤᱢᱟᱹᱧ ᱠᱚᱜᱼᱟ, ᱤᱱᱟᱹ 50 ᱴᱟᱠᱟ ᱜᱟᱱ ᱵᱚᱥ ᱵᱟᱲᱟ᱾ 50 ᱴᱟᱠᱟ ᱜᱟᱱᱚᱜᱼᱟ? ᱦᱳᱭ᱾ ᱵᱟᱹᱵᱩ, ᱚᱸᱰᱮᱢ ᱪᱟᱞᱟᱜ ᱠᱟᱱᱟ, ᱟᱹᱰᱤ ᱡᱟᱹᱥᱛᱤ ᱫᱤᱱ ᱫᱚ ᱦᱟᱸᱜ ᱟᱞᱚᱢ ᱛᱟᱦᱮᱱᱟ ᱦᱳ᱾ ᱮ ᱵᱟ, ᱦᱳᱭ, ᱡᱟᱹᱥᱛᱤ ᱫᱤᱱ ᱫᱚ ᱵᱟᱹᱧ ᱛᱟᱦᱮᱱᱟ᱾ ᱪᱟᱞᱟᱜ ᱠᱟᱹᱱᱟᱹᱧ, ᱤᱱᱟᱹ ᱵᱟᱨᱥᱤᱧ ᱜᱟᱱ ᱱᱟᱜ ᱤᱧ ᱛᱟᱦᱮᱱ ᱛᱮ ᱟᱫᱚᱧ ᱨᱩᱣᱟᱹᱲ ᱦᱤᱡᱩᱜᱼᱟ᱾ ᱦᱳᱭ, ᱵᱟᱠᱷᱟᱱ ᱦᱟᱸᱜ ᱤᱧ ᱮᱠᱞᱟ ᱦᱚᱲ ᱦᱟᱸᱜ ᱤᱧ ᱛᱟᱦᱮᱱᱟ, ᱟᱹᱰᱤ ᱡᱳᱨ ᱪᱚᱸᱫᱟ ᱵᱟᱲᱟᱧ ᱮᱴᱠᱮᱴᱚᱬᱮ ᱠᱟᱱᱟ᱾ ᱦᱳᱭ ᱵᱟ, ᱟᱨ ᱫᱟᱹᱭ ᱛᱟᱹᱠᱤᱱ ᱦᱚᱸᱧ ᱞᱟᱹᱭ ᱟᱹᱠᱤᱱᱟ ᱱᱟᱜ ᱡᱮ ᱵᱟᱵᱟ ᱮᱠᱞᱟ ᱜᱮ ᱚᱲᱟᱜ ᱨᱮ ᱢᱮᱱᱟᱜ ᱟᱠᱟᱫᱮᱭᱟ᱾ ᱮ ᱵᱟ, ᱟᱫᱚ ᱛᱮᱦᱮᱧᱟᱝ ᱯᱷᱳᱱ ᱟᱛᱮ ᱞᱟᱹᱭ ᱟᱹᱫᱤᱧᱟ, ᱞᱟᱹᱭᱮᱫᱼᱟ ᱡᱮ ᱜᱟᱯᱟ ᱫᱚ ᱱᱟᱜ ᱵᱤᱸᱰᱟᱹ ᱠᱤᱱ ᱨᱟᱠᱟᱵ ᱦᱚᱪᱚᱭᱮᱫᱼᱟ, ᱟᱫᱚ ᱵᱤᱸᱰᱟᱹ ᱨᱟᱠᱟᱵ ᱤᱧ ᱜᱚᱲᱚ ᱦᱚᱴᱚ ᱟᱹᱠᱤᱱᱟ, ᱟᱫᱚ ᱤᱱᱟᱹ ᱢᱮᱭᱟᱝ ᱠᱚᱛᱮ ᱫᱚ ᱱᱟᱜ ᱤᱧ ᱨᱩᱣᱟᱹᱲ ᱦᱤᱡᱩᱜᱼᱟ᱾ ᱦᱳᱭ, ᱪᱮᱥᱴᱟᱭᱟᱢ ᱞᱚᱜᱚᱱ ᱧᱚᱜ ᱨᱩᱣᱟᱹᱲᱚᱜ ᱞᱮᱠᱟ᱾ ᱦᱳᱭ, ᱮ ᱵᱟ, ᱢᱟᱧ ᱪᱟᱞᱟᱣᱮᱱᱟ, ᱟᱨ ᱚᱱᱮ ᱫᱟᱠᱟ ᱩᱛᱩ ᱠᱚᱢᱟ ᱪᱚᱸᱫᱟ ᱦᱚᱴᱚ ᱟᱠᱟᱫᱟᱹᱧ, ᱚᱱᱟ ᱠᱚ ᱡᱚᱢ ᱢᱮ, ᱟᱫᱚ ᱜᱟᱯᱟ ᱛᱮᱫᱚ ᱱᱟᱜ ᱵᱟᱝᱠᱷᱟᱱ ᱪᱚᱸᱫᱟ ᱦᱟᱛᱟᱲ ᱡᱚᱝ ᱢᱮ᱾ ᱦᱳᱭ, ᱞᱚᱜᱚᱱ ᱧᱚᱜ ᱮᱢ ᱨᱩᱣᱟᱹᱲ ᱦᱤᱡᱩᱜᱼᱟ ᱛᱚ᱾ ᱦᱳᱭ, ᱪᱟᱞᱟᱣᱮᱱᱟᱹᱧ, ᱦᱳᱭ ᱵᱟ᱾ ᱦᱳᱭ᱾ ᱦᱟᱯᱮ, ᱦᱟᱯᱮ, ᱛᱤᱸᱜᱩ ᱞᱮᱱ, ᱛᱤᱸᱜᱩ ᱞᱮᱱ, ᱛᱤᱸᱜᱩ ᱞᱮᱱ ᱢᱮ᱾ ᱭᱟ, ᱚᱠᱟᱛᱮᱢ ᱪᱟᱞᱟᱜ ᱠᱟᱱᱟ? ᱭᱟ, ᱚᱠᱟᱛᱮᱧ ᱪᱟᱞᱟᱜ ᱠᱟᱱᱟ? ᱭᱟ, ᱫᱚᱠᱟᱱᱤᱧ ᱪᱟᱞᱟᱜ ᱠᱟᱱᱟ᱾ ᱫᱚᱠᱟᱱᱮᱢ ᱪᱟᱞᱟᱜ ᱠᱟᱱᱟ? ᱦᱳᱭ᱾ ᱤᱧ ᱢᱟ ᱦᱚᱞᱟ ᱟᱢᱟᱜ ᱫᱚᱠᱟᱱᱤᱧ ᱪᱟᱞᱟᱣ ᱞᱮᱱᱟ, ᱦᱚᱞᱟ ᱵᱟᱹᱧ ᱧᱟᱢ ᱞᱮᱫ ᱢᱮᱭᱟ᱾ ᱪᱮᱫᱟᱜ ᱵᱟᱢ ᱠᱷᱩᱞᱟᱹᱣ ᱞᱮᱜᱼᱟ ᱫᱚᱠᱟᱱ ᱫᱚ ᱦᱚᱞᱟ ᱫᱚ? ᱦᱚᱞᱟ ᱢᱟᱧ ᱠᱷᱩᱞᱟᱹᱣ ᱞᱮᱫ ᱜᱮᱭᱟ, ᱟᱢ ᱛᱤᱱ ᱡᱚᱠᱷᱚᱱ ᱪᱟᱞᱟᱣ ᱞᱮᱱᱛᱮ? ᱠᱷᱩᱞᱟᱹᱣ ᱞᱮᱫ ᱜᱮᱭᱟ? ᱤᱧ ᱪᱟᱞᱟᱣ ᱞᱮᱱᱟ ᱜᱩᱴᱮ ᱡᱚᱠᱷᱟ, ᱩᱱ ᱡᱚᱠᱷᱟ ᱢᱟ ᱵᱚᱱᱫ ᱟᱠᱟᱫ᱾ ᱟᱢ ᱥᱟᱞᱟ ᱵᱚᱠᱟ ᱫᱚ᱾ ᱭᱟ, ᱟᱢ ᱫᱚ ᱜᱩᱴᱮ ᱡᱚᱠᱷᱟ ᱪᱟᱞᱟᱜ ᱫᱚ ᱚᱠᱚᱭ ᱞᱟᱹᱭ ᱠᱟᱜ ᱢᱮᱭᱟ? ᱭᱟ, ᱜᱩᱴᱮ ᱡᱚᱠᱷᱟ ᱫᱚ ᱚᱠᱚᱭ ᱥᱟᱞᱟ ᱫᱚᱠᱟᱱᱮ ᱠᱷᱩᱞᱟᱹᱣᱮᱭᱟ? ᱦᱚᱲᱟᱜ ᱫᱚ ᱨᱮᱸᱜᱮᱡ ᱠᱚᱫᱚ ᱵᱟᱹᱪᱩᱜ ᱛᱟᱠᱚᱣᱟ᱾ ᱚᱦᱚ, ᱩᱱ ᱡᱚᱠᱷᱟ ᱫᱚ ᱫᱟᱠᱟ ᱡᱚᱢ ᱯᱮ ᱪᱷᱩᱴᱤᱜᱼᱟ ᱵᱟ? ᱟᱫᱚ ᱵᱟᱹᱧ ᱵᱟᱰᱟᱭ ᱞᱮᱜᱼᱟ ᱡᱮ ᱜᱩᱴᱮ ᱡᱚᱠᱷᱟ ᱫᱚ ᱵᱚᱱᱫᱮᱜᱼᱟ ᱢᱮᱱᱛᱮ᱾ ᱤᱧᱤᱧ ᱞᱟᱹᱭᱟ ᱪᱮᱫ ᱪᱚ ᱟᱢ ᱫᱚ ᱜᱩᱴᱮ ᱡᱚᱢ ᱠᱷᱩᱞᱟᱹᱣ ᱠᱟᱜ ᱠᱟᱱᱟ ᱟᱨ ᱫᱤᱱ ᱥᱟᱨᱟ ᱜᱮᱢ ᱠᱷᱩᱞᱟᱹᱭᱟ᱾ ᱟᱫᱚ ᱛᱮᱦᱮᱧ ᱢᱟ ᱵᱟᱹᱧ ᱥᱚᱢᱚᱭᱚᱜ ᱠᱟᱱᱟ, ᱟᱨ ᱵᱟᱝᱠᱷᱟᱱ ᱛᱮᱦᱮᱧ ᱜᱮᱞᱟᱝ ᱠᱚᱨᱟᱣ ᱠᱚᱜᱼᱟ᱾ ᱴᱷᱤᱠ ᱜᱮᱭᱟ, ᱛᱚᱵᱮ ᱜᱟᱯᱟ ᱠᱚᱛᱮ ᱱᱟᱜ ᱞᱟᱝ ᱠᱚᱨᱟᱣ ᱤᱧᱟ᱾ ᱭᱟ, ᱜᱟᱯᱟ ᱠᱚᱛᱮ ᱞᱟᱝ ᱠᱚᱨᱟᱣ ᱢᱮ᱾ ᱭᱟ, ᱜᱟᱯᱟ ᱫᱚ ᱛᱤᱱᱟᱹᱜ ᱱᱟᱜ ᱵᱷᱤᱲᱚᱜᱼᱟ, ᱵᱩᱡᱷᱟᱹᱣ ᱠᱮᱜᱼᱟᱢ? ᱦᱚᱞᱟ ᱦᱚᱸ ᱥᱚᱨᱵᱷᱚᱨ ᱠᱚ ᱰᱟᱣᱩᱱ ᱨᱮ ᱛᱟᱦᱮᱸ ᱞᱮᱱ ᱛᱤᱧᱟ, ᱟᱫᱚ ᱱᱚᱜᱼᱚᱭ ᱵᱟᱨᱥᱤᱧ ᱦᱩᱭᱱᱟ ᱱᱟᱜ ᱠᱷᱩᱞᱟᱹᱣ ᱠᱟᱱᱟ, ᱵᱩᱡᱷᱟᱹᱣ᱾ ᱟᱨᱦᱚᱸ ᱜᱟᱯᱟ ᱛᱤᱱᱟᱹᱜ ᱵᱷᱤᱲᱚᱜᱼᱟ, ᱚᱱᱟ ᱠᱷᱟᱹᱛᱤᱨ ᱤᱧ ᱞᱟᱹᱭᱟᱢ ᱠᱟᱱᱟ, ᱛᱮᱦᱮᱧᱮᱢ ᱪᱟᱞᱟᱣ ᱞᱮᱱᱠᱷᱟᱱ ᱫᱚ ᱞᱚᱜᱚᱱ ᱧᱚᱜ ᱦᱩᱭ ᱠᱚᱜ ᱛᱟᱢᱟ᱾ ᱞᱚᱜᱚᱱ ᱧᱚᱜ ᱦᱩᱭ ᱠᱚᱜ ᱛᱤᱧᱟ? ᱦᱳᱭ, ᱟᱫᱚ ᱞᱚᱜᱚᱱ ᱧᱚᱜ ᱢᱟ ᱦᱩᱭ ᱢᱟ ᱦᱩᱭ ᱠᱚᱜᱼᱟ, ᱚᱱᱟ ᱢᱟᱧ ᱵᱟᱰᱟᱭ ᱫᱟᱲᱮᱭᱟᱜ ᱠᱟᱱ ᱜᱮᱭᱟ᱾ ᱟᱫᱚ ᱤᱧ ᱢᱟ ᱱᱤᱛ ᱢᱟ ᱩᱰᱩᱠ ᱦᱮᱡ ᱟᱠᱟᱱ ᱫᱚ, ᱦᱟᱸᱰᱮ ᱤᱧ ᱫᱟᱹᱭ ᱛᱟᱹᱠᱤᱱ ᱴᱷᱮᱱᱤᱧ ᱪᱟᱞᱟᱜ ᱠᱟᱱᱟ᱾ ᱟᱢ ᱫᱟᱹᱭ ᱛᱟᱠᱚ ᱚᱲᱟᱜ ᱮᱢ ᱪᱟᱞᱟᱜ ᱨᱮᱦᱚᱸ ᱜᱟᱱᱚᱜ ᱜᱮᱭᱟ᱾ ᱜᱟᱱᱚᱜ ᱜᱮᱭᱟ? ᱦᱳᱭ, ᱤᱧ ᱱᱟᱜ ᱱᱤᱛᱚᱜ ᱫᱚᱠᱟᱱᱤᱧ ᱪᱟᱞᱟᱜ ᱠᱟᱱᱟ, ᱵᱩᱡᱷᱟᱹᱣ ᱠᱮᱜᱼᱟᱢ᱾ ᱚᱱᱮ ᱟᱨ ᱟᱢᱟᱜ ᱟᱫᱷᱟᱨ ᱠᱟᱨᱰ ᱢᱟ ᱚᱱᱟ ᱜᱮᱛᱟᱢ ᱥᱮ, ᱚᱱᱮ ᱡᱮ ᱚᱠᱟ ᱯᱷᱳᱱ ᱱᱚᱢᱵᱚᱨᱮᱢ ᱞᱤᱝᱠ ᱞᱮᱫ ᱫᱚ? ᱯᱷᱳᱱ ᱱᱚᱢᱵᱚᱨ, ᱦᱳᱭ, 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 ᱚᱱᱮ ᱟᱫᱷᱟᱨ ᱠᱟᱨᱰ ᱨᱮ ᱯᱷᱳᱱ ᱱᱚᱢᱵᱚᱨ ᱡᱟᱦᱟᱸᱧ ᱞᱤᱝᱠ ᱞᱮᱫ ᱫᱚ, ᱚᱱᱟ ᱜᱮ ᱛᱤᱧ ᱟᱫᱷᱟᱨ ᱠᱟᱨᱰ᱾ ᱚ, ᱚᱱᱟ ᱜᱮ ᱛᱟᱢ ᱛᱚ? ᱦᱳᱭ᱾ ᱚ, ᱴᱷᱤᱠ ᱜᱮᱭᱟ, ᱛᱚᱵᱮ ᱤᱧ ᱱᱤᱛᱚᱜ ᱫᱚᱠᱟᱱᱤᱧ ᱪᱟᱞᱟᱜ ᱠᱟᱱᱟ, ᱟᱨ ᱚᱸᱰᱮ ᱫᱚᱠᱟᱱ ᱪᱟᱞᱟᱣ ᱠᱟᱛᱮ ᱟᱢ ᱚᱱᱟ OTPᱧ ᱵᱷᱮᱡᱟ ᱟᱢᱟ, ᱚᱱᱟ ᱧᱮᱞ ᱛᱮ ᱤᱧ ᱱᱟᱜ ᱞᱟᱹᱭᱟᱹᱧ ᱢᱮ᱾ ᱚᱱᱮ ᱧᱮᱞ ᱛᱤᱧ ᱞᱟᱹᱭ ᱟᱢᱟ, ᱤᱱᱟᱹ ᱠᱷᱟᱱ ᱜᱮ ᱯᱟᱱ ᱠᱟᱨᱰ ᱯᱩᱨᱟᱹ ᱵᱮᱱᱟᱣ ᱦᱩᱭᱩᱜ ᱛᱤᱧᱟ ᱵᱟ? ᱦᱳᱭ, ᱤᱱᱟᱹ ᱠᱷᱟᱱ ᱜᱮ ᱵᱮᱱᱟᱣ ᱦᱩᱭᱩᱜ ᱛᱟᱢᱟ᱾ ᱤᱭᱟ, ᱦᱳᱭ, ᱵᱮᱱᱟᱣ ᱢᱟ ᱵᱮᱱᱟᱣ ᱦᱩᱭᱩᱜ ᱛᱤᱧᱟ᱾ ᱤᱭᱟ, ᱤᱧ ᱢᱟ ᱚᱲᱟᱜ ᱨᱮ ᱵᱟᱹᱧ ᱛᱟᱦᱮᱱ ᱠᱟᱱ ᱫᱚ, ᱟᱨ ᱟᱢ ᱢᱟ ᱱᱟᱜ ᱮᱢ ᱵᱷᱮᱡᱟᱭᱤᱧᱟ᱾ ᱭᱟ, ᱚᱲᱟᱜ ᱨᱮ ᱵᱟᱢ ᱛᱟᱦᱮᱱ ᱠᱷᱟᱱ ᱫᱚ, ᱭᱟ, ᱟᱢ ᱚᱠᱟ ᱨᱮᱜᱮᱢ ᱪᱟᱞᱟᱜᱼᱟ, ᱚᱱᱟ ᱫᱚ ᱚᱸᱰᱮ ᱜᱮ ᱪᱟᱞᱟᱜᱼᱟ, ᱵᱩᱡᱷᱟᱹᱣ ᱠᱮᱜᱼᱟᱢ? ᱤᱧ ᱡᱟᱦᱟᱸ ᱨᱮᱜᱤᱧ ᱛᱟᱦᱮᱸᱭᱮᱱᱟ, ᱚᱱᱟ ᱫᱚ ᱚᱸᱰᱮ ᱜᱮ ᱪᱟᱞᱟᱜᱼᱟ? ᱦᱳᱭ, ᱚᱸᱰᱮ ᱜᱮ ᱪᱟᱞᱟᱜᱼᱟ᱾ ᱚ, ᱛᱚᱵᱮ ᱤᱧ ᱫᱚ ᱚᱠᱟᱨᱤᱧ ᱛᱟᱦᱮᱱ ᱨᱮᱦᱚᱸ, ᱚᱱᱟ ᱫᱚ ᱪᱟᱞᱟᱜ ᱜᱮᱭᱟ ᱱᱟᱜ᱾ ᱦᱚᱸ, ᱟᱢ ᱫᱚ ᱚᱠᱟᱨᱮᱢ ᱪᱟᱞᱟᱜ ᱨᱮᱦᱚᱸ ᱟᱨ ᱡᱟᱦᱟᱸ ᱨᱮᱜᱮᱢ ᱪᱟᱞᱟᱜ ᱨᱮᱦᱚᱸ, ᱚᱱᱟ ᱫᱚ ᱪᱟᱞᱟᱜ ᱜᱮᱭᱟ ᱟᱢ ᱴᱷᱮᱱ ᱜᱮ᱾ ᱤᱧ ᱴᱷᱮᱱ ᱜᱮ ᱦᱤᱡᱩᱜᱼᱟ ᱵᱟ? ᱦᱳᱭ᱾ ᱴᱷᱤᱠ ᱜᱮᱭᱟ ᱛᱚᱵᱮ, ᱤᱧ ᱦᱚᱸ ᱵᱚᱥ ᱴᱟᱭᱤᱢ ᱠᱚ ᱦᱩᱭᱩᱜ ᱠᱟᱱᱟ, ᱢᱟ ᱛᱚᱵᱮᱧ ᱪᱟᱞᱟᱣᱮᱱᱟ᱾ ᱦᱳᱭ, ᱟᱨ ᱱᱤᱛ ᱜᱮ ᱱᱟᱜ ᱤᱧ ᱵᱷᱮᱡᱟ ᱟᱢᱟ, ᱤᱧ ᱫᱚᱠᱟᱱᱤᱧ ᱪᱟᱞᱟᱜ ᱠᱟᱱᱟ, ᱵᱩᱡᱷᱟᱹᱣ ᱠᱮᱜᱼᱟ? ᱚ, ᱫᱚᱠᱟᱱᱮᱢ ᱥᱮᱴᱮᱨ ᱞᱮᱱᱠᱷᱟᱱᱮᱢ ᱵᱷᱮᱡᱟᱭᱟ ᱵᱟ? ᱦᱳᱭ, ᱦᱳᱭ᱾ ᱴᱷᱤᱠ ᱜᱮᱭᱟ, ᱢᱟ ᱛᱟᱺᱜᱤ ᱨᱤᱧ ᱛᱟᱦᱮᱱ ᱠᱟᱱᱟ, ᱛᱤᱨᱮᱢ ᱵᱷᱮᱡᱟᱭᱮᱜᱼᱟ᱾ ᱦᱳᱭ, ᱦᱳᱭ᱾ ᱮ ᱛᱮᱧᱟᱝ, ᱟᱢ ᱫᱚ ᱱᱚᱰᱮᱢ ᱫᱩᱲᱩᱵ ᱟᱠᱟᱱ ᱛᱮ ᱵᱷᱤᱰᱤᱭᱳ ᱧᱮᱞᱮᱢ ᱪᱷᱩᱴᱟᱹᱣ ᱠᱟᱱᱟ ᱵᱟ? ᱭᱟ, ᱦᱳᱭ ᱭᱟ, ᱱᱚᱰᱮ ᱠᱟᱹᱴᱤᱡ ᱧᱮᱞ ᱧᱚᱜᱮᱜᱼᱟ, ᱵᱟᱰᱟᱭ ᱠᱮᱜᱼᱟᱢ᱾ ᱚ᱾ ᱭᱟ, ᱥᱮᱴᱮᱨᱮᱱ ᱛᱟᱞᱟᱝ ᱟᱢ ᱵᱟ? ᱦᱳᱭ᱾ ᱚ ᱦᱚ᱾ ᱭᱟ, ᱱᱟᱯᱟᱭᱮᱱᱟ, ᱱᱟᱯᱟᱭᱮᱱᱟ, ᱥᱮᱴᱮᱨᱮᱱᱟᱢ ᱭᱟ᱾ ᱤᱧ ᱛᱤᱨᱮᱢ ᱦᱤᱡᱩᱜ ᱠᱟᱱᱟ, ᱛᱤᱨᱮ ᱵᱟᱢ ᱦᱤᱡᱩᱜ ᱠᱟᱱᱟ᱾ ᱭᱟ, ᱯᱷᱳᱱ ᱦᱚᱸ ᱵᱟᱢ ᱯᱷᱳᱱ ᱞᱮᱜᱼᱟ, ᱟᱨ ᱵᱟᱠᱷᱟᱱ ᱪᱷᱚᱠᱚ ᱠᱷᱚᱱᱤᱧ ᱟᱹᱜᱩ ᱠᱮᱢᱟ ᱦᱩᱛᱠᱟᱹᱢ᱾ ᱪᱷᱚᱠᱚ ᱠᱷᱚᱱᱮᱢ ᱟᱹᱜᱩ ᱠᱤᱧᱟ ᱵᱟ? ᱦᱳᱭ᱾ ᱟᱫᱚ ᱤᱧᱤᱧ ᱞᱟᱹᱭᱮᱜᱼᱟ, ᱪᱮᱫ ᱠᱚᱢ ᱪᱤᱠᱟᱹᱭᱟ? ᱟᱫᱚ ᱱᱚᱰᱮ ᱪᱷᱚᱠᱚ ᱥᱩᱨ ᱜᱮ ᱛᱟᱯᱮ ᱫᱚ, ᱚᱱᱟᱛᱮ ᱵᱟᱹᱧ ᱯᱷᱳᱱᱟᱫ ᱢᱮᱭᱟ᱾ ᱚ ᱦᱚ, ᱵᱟᱢ ᱯᱷᱳᱱᱟᱫᱤᱧᱟ᱾ ᱦᱳᱭ, ᱟᱫᱚ ᱤᱧᱤᱧ ᱞᱟᱹᱭᱮᱜᱼᱟ, ᱱᱚᱰᱮ ᱫᱚᱧ ᱛᱟᱲᱟᱢ ᱥᱮᱴᱮᱨ ᱜᱚᱫ ᱠᱟᱜᱼᱟ᱾ ᱚ ᱦᱚ᱾ ᱚᱱᱟᱛᱮ ᱵᱟᱹᱧ ᱯᱷᱳᱱᱟᱫ ᱢᱮᱭᱟ, ᱟᱫᱚ ᱛᱟᱲᱟᱢ ᱛᱮᱜᱮᱧ ᱦᱮᱡ ᱮᱱᱟ᱾ ᱛᱟᱲᱟᱢ ᱛᱮᱢ ᱦᱮᱡ ᱮᱱᱟ ᱵᱟ? ᱦᱳᱭ᱾ ᱴᱷᱤᱠ ᱜᱮᱭᱟ, ᱥᱮᱴᱮᱨᱮᱱᱟ, ᱟᱹᱰᱤ ᱱᱟᱯᱟᱭᱮᱱᱟ ᱭᱟ᱾ ᱟᱫᱚ ᱥᱮᱴᱮᱨᱮᱱᱟᱢ, ᱵᱟᱲᱟᱭ ᱠᱮᱜᱼᱟᱢ᱾ ᱦᱚᱸ᱾ ᱟᱫᱚ ᱯᱷᱳᱱ ᱛᱮᱞᱟᱝ ᱨᱚᱯᱚᱲ ᱞᱮᱱ ᱫᱚ, ᱚᱱᱟ ᱠᱟᱹᱢᱤ ᱠᱟᱛᱷᱟ ᱜᱮ ᱵᱟᱲᱟᱭ ᱠᱮᱜᱼᱟᱢ᱾ ᱚ, ᱚᱱᱟ ᱠᱟᱹᱢᱤ ᱠᱟᱛᱷᱟ ᱜᱮ ᱵᱟ? ᱦᱳᱭ᱾ ᱮ ᱛᱮᱧᱟᱝ᱾ ᱦᱚᱸ᱾ ᱦᱳᱭ, ᱟᱫᱚ ᱢᱮᱥᱤᱱ ᱠᱚᱫᱚᱢ ᱟᱹᱜᱩ ᱵᱚᱨᱟ ᱛᱟᱠᱟ ᱥᱮ ᱵᱟᱝᱟ? ᱭᱟ, ᱢᱮᱥᱤᱱ ᱫᱚ ᱟᱹᱜᱩ ᱫᱚ ᱛᱤᱱᱟᱹᱜ ᱜᱷᱟᱹᱲᱤᱡ ᱠᱟᱱᱟ, ᱮᱠᱞᱟ ᱛᱤᱧ ᱟᱹᱜᱩ ᱫᱟᱲᱮᱭᱟᱜᱼᱟ ᱥᱮ ᱪᱮᱫ? ᱭᱟ, ᱟᱢ ᱫᱟᱫᱟᱭᱟᱜ ᱠᱟᱛᱷᱟ ᱢᱟᱢ ᱵᱟᱲᱟᱭ ᱜᱮᱭᱟ, ᱩᱱᱤ ᱪᱮᱫ ᱠᱟᱹᱢᱤ ᱠᱚᱪᱚᱝ ᱵᱮᱥᱛᱚ ᱢᱮᱱᱟᱜ ᱟᱠᱟᱫᱮᱭᱟ, ᱵᱟᱹᱧ ᱟᱹᱜᱩ ᱟᱠᱟᱫᱼᱟ ᱢᱮᱥᱤᱱ ᱫᱚ᱾ ᱚ, ᱵᱟᱢ ᱟᱹᱜᱩ ᱟᱠᱟᱫᱼᱟ ᱵᱟ? ᱱᱤᱛᱚᱜ ᱦᱮᱡ ᱮᱱᱟ, ᱡᱚᱠᱷᱚᱱ ᱟᱹᱜᱩ ᱜᱚᱫ ᱠᱟᱜᱼᱟ ᱞᱟᱝ ᱥᱟᱶ ᱥᱟᱶ, ᱵᱟᱲᱟᱭ ᱠᱮᱜᱼᱟ᱾ ᱟᱯᱮ ᱢᱟᱯᱮ ᱪᱟᱵᱟ ᱟᱠᱟᱫ ᱫᱚ᱾ ᱮ ᱛᱮᱧᱟᱝ, ᱟᱹᱞᱤᱧ ᱫᱚ ᱵᱟᱵᱟ ᱛᱟᱹᱞᱤᱧ ᱫᱚ ᱫᱟᱞ ᱠᱚᱫᱚ ᱚᱴᱟᱝ ᱠᱚ ᱡᱷᱚᱛᱚᱱᱟᱜ ᱞᱤᱧ ᱪᱟᱵᱟ ᱟᱠᱟᱫᱼᱟ᱾ ᱦᱳᱭ, ᱟᱹᱵᱤᱱ ᱵᱤᱱ ᱪᱟᱵᱟ ᱟᱠᱟᱫᱼᱟ᱾ ᱦᱳᱭ᱾ ᱟᱪᱪᱷᱟ, ᱴᱷᱤᱠ ᱜᱮᱭᱟ, ᱱᱚᱰᱮ ᱫᱩᱲᱩᱵ ᱦᱟᱛᱟᱲᱚᱜ ᱛᱟᱞᱟᱝ ᱢᱮ, ᱦᱳᱭ᱾ ᱭᱟ, ᱟᱢ ᱫᱚ ᱚᱠᱟ ᱥᱮᱱ ᱱᱟᱭ, ᱚᱠᱟ ᱥᱮᱱ ᱵᱟᱝᱟ? ᱤᱧ ᱞᱚᱴᱟ ᱫᱟᱜ ᱟᱹᱜᱩ ᱠᱟᱛᱮᱧ ᱵᱷᱮᱡᱟᱭ ᱠᱟᱱᱟ, ᱦᱳᱭ᱾ ᱦᱳᱭ, ᱦᱳᱭ, ᱫᱩ᱾ ᱦᱳᱭ, ᱦᱟᱯᱮ ᱛᱟᱦᱮᱸ ᱦᱟᱛᱟᱲᱚᱜ ᱛᱟᱞᱟᱝ ᱢᱮ᱾ ᱦᱳᱭ᱾ ᱭᱟ ᱢᱟ, ᱮᱱᱮ ᱨᱩᱦᱮ ᱢᱟ OTP ᱵᱷᱮᱡᱟᱭ ᱠᱟᱱ ᱫᱚ᱾ ᱮ, ᱥᱟᱞᱟ, ᱚᱱᱟ ᱠᱟᱛᱷᱟ ᱫᱚᱧ ᱦᱤᱲᱤᱧ ᱟᱠᱟᱫ᱾ ᱭᱟ, ᱩᱱᱤ ᱫᱚ ᱤᱧ ᱛᱮᱧᱟᱝ ᱛᱟᱠᱚᱣᱟᱜ ᱫᱚ ᱧᱮᱞ ᱟᱠᱟᱫ ᱥᱮ ᱵᱟᱝᱟ? ᱟᱨ ᱱᱚᱰᱮ ᱫᱚ ᱦᱮᱡ ᱥᱮᱴᱮᱨ ᱫᱟᱲᱮᱭᱟᱜᱼᱟ ᱥᱮ ᱵᱟᱝᱟ? ᱟᱨ ᱵᱟᱝᱠᱷᱟᱱ ᱮᱴᱟᱜ ᱚᱲᱟᱜ ᱠᱷᱚᱱᱟᱜ ᱮ ᱪᱟᱞᱟᱣ ᱡᱚᱝᱟᱜᱼᱟ᱾ ᱤᱥ ᱥᱟᱞᱟ, ᱭᱟ, ᱚᱱᱟ ᱠᱟᱛᱷᱟ ᱢᱟᱧ ᱦᱤᱲᱤᱧ ᱠᱮᱜᱼᱟ ᱡᱮ ᱡᱩᱫᱤ ᱨᱩᱭᱦᱟᱹᱧ ᱞᱟᱹᱭ ᱟᱠᱚᱣᱟ ᱡᱮ ᱤᱧ ᱛᱮᱧᱟᱝ ᱛᱟᱠᱚ ᱫᱚ ᱚᱱᱟ ᱠᱩᱞᱦᱤ ᱢᱩᱪᱟᱹᱫ ᱨᱮ ᱚᱱᱟ ᱞᱮᱸᱜᱟ ᱥᱟᱭᱤᱰ ᱚᱲᱟᱜ ᱠᱟᱱᱟ, ᱴᱷᱤᱠ ᱚᱸᱰᱮ ᱩᱛᱟᱹᱨᱮ ᱦᱮᱡ ᱠᱚᱜᱼᱟ᱾ ᱞᱟᱹᱭ ᱢᱟ ᱵᱟᱹᱧ ᱞᱟᱹᱭ ᱟᱫᱮᱭᱟ ᱚᱱᱟ ᱠᱟᱛᱷᱟ ᱢᱟ᱾ ᱦᱟᱯᱮ ᱪᱷᱟᱴᱠᱟ ᱥᱮᱫ ᱨᱤᱧ ᱩᱰᱩᱠ ᱠᱚᱜᱼᱟ, ᱤᱱᱟᱹ ᱠᱷᱟᱱ ᱫᱚ ᱴᱷᱤᱠ ᱱᱟᱜ ᱮ ᱧᱟᱢᱤᱧᱟ᱾ ᱤᱱᱟᱹ ᱯᱚᱨᱮ ᱫᱚ ᱨᱩᱭᱦᱟᱹᱧ ᱯᱷᱳᱱᱟᱭ ᱛᱤᱧ ᱢᱮᱛᱟᱭᱟ ᱡᱮ ᱥᱮᱴᱮᱨ ᱮᱱᱟᱭ ᱢᱮᱱᱛᱮ᱾ ᱦᱳᱭ, ᱪᱷᱟᱴᱠᱟ ᱥᱮᱫ ᱨᱮᱜᱮ ᱛᱟᱺᱜᱤ ᱦᱟᱛᱟᱲ ᱨᱮᱜᱮ ᱛᱤᱱ ᱨᱮ ᱦᱤᱡᱩᱜ ᱠᱟᱱᱟ᱾ ᱭᱟ ᱢᱟ, ᱭᱟ ᱵᱟᱭ ᱦᱮᱡ ᱟᱠᱟᱱ ᱜᱮᱭᱟ ᱵᱟ᱾ ᱤᱧᱤᱧ ᱞᱟᱹᱭᱟ ᱪᱮᱫ ᱪᱚᱭ ᱦᱤᱡᱩᱜ ᱠᱟᱱᱟ᱾ ᱦᱟᱯᱮ, ᱵᱟᱭ ᱦᱤᱡᱩᱜᱼᱟ ᱯᱟᱞᱮ ᱱᱤᱛ ᱨᱮᱫᱚ, ᱟᱨ ᱠᱟᱹᱡ ᱮ ᱰᱮᱨᱤ ᱧᱚᱜᱚᱜᱼᱟ᱾ ᱦᱟᱸᱰᱮ ᱤᱧ ᱛᱮᱧᱟᱝ ᱤᱧ ᱞᱟᱹᱭ ᱦᱚᱴᱚ ᱠᱟᱣᱫᱮ ᱛᱮ ᱤᱧ ᱫᱚ ᱱᱟᱹᱭ ᱧᱮᱞᱤᱧ ᱦᱮᱡ ᱟᱠᱟᱱᱟ᱾ ᱦᱟᱯᱮ, ᱛᱤᱱᱨᱮ ᱦᱤᱡᱩᱜ ᱠᱟᱱᱟᱭ, ᱨᱩᱣᱟᱹᱲ ᱦᱟᱛᱟᱲ ᱞᱮᱱ ᱜᱮ᱾ ᱩᱠᱩᱨᱮ ᱵᱟᱹᱵᱩ ᱫᱚ? ᱭᱟ ᱢᱟ᱾ ᱮ ᱜᱚ, ᱭᱟ ᱱᱚᱰᱮ ᱜᱮ ᱫᱩᱲᱩᱵ ᱦᱚᱴᱚ ᱠᱟᱫᱮ ᱫᱚ, ᱱᱩᱭ ᱫᱚ ᱚᱠᱟ ᱥᱮᱱᱮ ᱪᱟᱞᱟᱣ ᱜᱚᱫ ᱮᱱᱟ? ᱟᱹᱣᱨᱤ ᱠᱷᱚᱱ ᱜᱮ ᱟᱠᱟ ᱯᱟᱠᱟ ᱞᱚᱴᱟ ᱫᱟᱜ ᱠᱚᱢ ᱟᱹᱜᱩ ᱦᱚᱪᱚ ᱟᱠᱟᱫ ᱫᱤᱧᱟ᱾ ᱭᱟ, ᱟᱹᱜᱩ ᱦᱚᱪᱚ ᱠᱟᱛᱷᱟ ᱫᱚ ᱵᱟᱝᱟ, ᱭᱟ ᱱᱚᱰᱮ ᱜᱮ ᱢᱤᱫ ᱯᱚᱫ ᱫᱚ ᱵᱟᱝᱟ, ᱟᱹᱰᱤ ᱜᱟᱱ ᱞᱤᱧ ᱨᱚᱯᱚᱲ ᱵᱟᱲᱟ ᱜᱚᱫ ᱮᱱᱟ᱾ ᱤᱱᱟᱹ ᱯᱚᱨᱮ ᱚᱸᱰᱮ ᱜᱮ ᱢᱮᱛᱟ ᱫᱤᱧ, "ᱱᱚᱰᱮ ᱫᱩᱲᱩᱵ ᱦᱟᱛᱟᱲᱚᱜ ᱢᱮ, ᱟᱢ ᱫᱚ ᱦᱟᱱᱮᱧ ᱵᱷᱮᱡᱟᱭᱮ ᱠᱟᱱᱟ᱾" ᱚᱸᱰᱮᱧ ᱵᱚᱞᱚ ᱞᱮᱱᱠᱷᱟᱱ ᱦᱟᱱᱮ ᱱᱩᱭ ᱢᱟ ᱵᱟᱹᱪᱩᱜ ᱠᱟᱫᱮᱭᱟ, ᱚᱠᱟ ᱥᱮᱱᱮ ᱪᱟᱞᱟᱣ ᱜᱚᱫ ᱟᱢ ᱫᱚ ᱠᱷᱟᱹᱞᱤ ᱢᱟᱹᱞᱤ ᱛᱮ ᱞᱚᱴᱟ ᱫᱟᱜ ᱠᱚᱭ ᱟᱹᱜᱩ ᱦᱚᱪᱚ ᱟᱠᱟᱫ ᱫᱤᱧᱟ᱾ ᱭᱟ, ᱠᱷᱟᱹᱞᱤ ᱢᱟᱹᱞᱤ ᱛᱮᱫᱚ ᱵᱟᱝᱟ, ᱮᱜᱳ ᱥᱟᱹᱨᱤ ᱛᱮᱜᱮ ᱞᱟᱹᱭᱟᱢ ᱠᱟᱱᱟ, ᱭᱟ, ᱵᱚᱠᱚᱢᱮ ᱠᱚᱲᱟ ᱦᱮᱡ ᱞᱮᱱᱟ, ᱟᱢ ᱢᱟ ᱯᱟᱹᱛᱭᱟᱹᱣ ᱜᱮ ᱵᱟᱢ ᱯᱟᱹᱛᱭᱟᱹᱣ ᱠᱟᱱ ᱫᱚ᱾ ᱭᱟ ᱢᱟᱥᱮ, ᱭᱟ ᱱᱤᱛᱚᱜ ᱜᱮ ᱵᱟᱨ ᱯᱮ ᱯᱚᱫ ᱞᱤᱧ ᱨᱚᱯᱚᱲᱮᱱᱟ᱾ ᱱᱩᱭ ᱥᱟᱞᱟ ᱴᱩᱱᱟᱹ ᱦᱚᱸ ᱚᱠᱟ ᱥᱮᱱᱮ ᱪᱟᱞᱟᱣ ᱜᱚᱫ ᱮᱱᱟ, ᱚᱠᱟ ᱥᱮᱱ ᱵᱟᱝᱟ᱾ ᱭᱟ ᱠᱷᱟᱹᱞᱤ ᱠᱷᱟᱹᱞᱤ ᱛᱮ ᱮᱜᱮᱨᱮ ᱡᱚᱢ ᱦᱚᱪᱚ ᱠᱤᱫᱤᱧᱟ᱾ ᱮᱜᱳ ᱦᱮᱡ ᱞᱮᱱᱟ ᱥᱟᱹᱨᱤ ᱜᱮ ᱞᱟᱹᱭᱟᱢ ᱠᱟᱱᱟ᱾ ᱮ ᱛᱮᱧᱟᱝ, ᱭᱟ, ᱪᱤᱠᱟᱹᱭ ᱠᱟᱱᱟ? ᱭᱟ, ᱪᱤᱠᱟᱹ ᱦᱚᱸ ᱵᱟᱝᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱦᱟᱯᱮ, ᱦᱟᱯᱮ, ᱫᱩᱲᱩᱵ ᱦᱟᱛᱟᱲᱚᱜ ᱛᱟᱞᱟᱝ ᱢᱮ, ᱦᱳᱭ᱾ ᱫᱩᱲᱩᱵ ᱦᱟᱛᱟᱲᱚᱜ ᱛᱟᱞᱟᱝ, ᱫᱩᱲᱩᱵ ᱦᱟᱛᱟᱲᱚᱜ ᱛᱟᱞᱟᱝ ᱢᱮ᱾ ᱟᱢ ᱫᱚ ᱤᱧ ᱦᱚᱦᱚ ᱟᱹᱜᱩᱭᱮ ᱠᱟᱱᱟ᱾ ᱫᱩᱲᱩᱵ ᱦᱟᱛᱟᱲᱚᱜ ᱛᱟᱞᱟᱝ ᱢᱮ, ᱦᱳᱭ᱾ ᱭᱟ, ᱦᱳ, ᱴᱷᱤᱠ ᱜᱮᱭᱟ, ᱫᱩ, ᱦᱳᱭ, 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 ᱟᱹᱜᱩᱭᱮ ᱠᱟᱹᱱᱟᱹᱧ᱾ ᱭᱟ, ᱢᱟ, ᱥᱟᱲᱟ, ᱭᱟ, ᱛᱤᱨᱮ ᱦᱤᱡᱩᱜᱼᱟ? ᱭᱟ, ᱥᱮ ᱦᱟᱱᱛᱮ ᱠᱚ ᱯᱟᱨᱚᱢ ᱮᱢᱟᱱ ᱮᱱᱟ᱾ ᱵᱟᱝᱟ, ᱱᱤᱛ ᱜᱤᱧ ᱪᱟᱞᱟᱣ ᱞᱮᱱᱟ, ᱵᱟᱹᱧ ᱧᱟᱢ ᱟᱠᱟᱫᱮᱭᱟ᱾ ᱭᱟ, ᱯᱟᱪᱮ ᱤᱧ ᱱᱚᱛᱮ ᱦᱮᱡ ᱮᱱᱟ, ᱟᱡ ᱦᱚᱸ ᱤᱱᱟᱹ ᱛᱟᱠ ᱨᱮᱜᱮ ᱚᱱᱛᱮ ᱟᱡ ᱦᱚᱸ ᱦᱮᱡ ᱮᱱᱟ᱾ ᱭᱟ, ᱦᱟᱯᱮ, ᱟᱨᱚ ᱫᱷᱩᱲᱟᱹᱭ ᱨᱩᱣᱟᱹᱲ ᱞᱮᱱ ᱜᱮ, ᱟᱨ ᱵᱟᱠᱷᱟᱱ ᱴᱷᱤᱠ ᱱᱟᱜ ᱤᱧ ᱯᱟᱨᱚᱢ ᱦᱚᱪᱚᱭ ᱫᱚ᱾ ᱥᱟᱲᱟ᱾ No, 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 no. ᱭᱟ ᱢᱟ᱾ ᱥᱟᱞᱟ ᱚᱱᱟ ᱯᱟᱱ ᱠᱟᱨᱰ ᱤᱧ ᱠᱚᱨᱟᱣ ᱞᱟᱹᱜᱤᱫ ᱛᱮ ᱥᱟᱞᱟ ᱤᱧ ᱫᱩᱧ ᱫᱟᱹᱲ ᱫᱟᱹᱲ ᱛᱤᱧ ᱫᱟᱹᱲ ᱜᱩᱡᱩᱜ ᱠᱟᱱᱟ᱾ ᱥᱟᱞᱟ ᱱᱤᱛ ᱦᱚᱸ ᱵᱟᱭ ᱦᱤᱡᱩᱜ ᱠᱟᱱᱟ᱾ ᱟᱨ ᱩᱱᱤ ᱫᱚ ᱵᱷᱮᱡᱟ ᱟᱠᱟᱫᱮᱭᱟ ᱥᱮ ᱵᱟᱝᱟ ᱭᱟ? ᱟᱨ ᱡᱩᱫᱤ ᱵᱷᱮᱡᱟ ᱠᱚᱣᱟᱭ ᱢᱮᱱᱠᱷᱟᱱ ᱱᱚᱛᱮ ᱱᱤᱛ ᱛᱮᱢᱟ ᱥᱮᱴᱮᱨ ᱠᱚᱜ ᱫᱚ᱾ ᱥᱟᱞᱟ ᱱᱤᱛ ᱦᱚᱸ ᱵᱟᱹᱱᱩᱜ ᱟᱠᱟᱫᱮᱭᱟ᱾ ᱯᱷᱳᱱ ᱠᱮᱜᱼᱟ᱾ ᱦᱮᱞᱳ, ᱪᱮᱫ? ᱦᱮᱡ ᱟᱠᱟᱱᱟ? ᱭᱟ, OTP ᱫᱚ ᱵᱟᱭ ᱦᱮᱡ ᱟᱠᱟᱱᱟ᱾ ᱵᱮᱥ ᱴᱷᱤᱠᱤᱧ ᱧᱮᱞᱟ, ᱦᱮᱡ ᱟᱠᱟᱱᱟ᱾ ᱴᱷᱤᱠ ᱜᱮᱭᱟ, ᱦᱟᱯᱮ ᱥᱮ ᱵᱮᱥ ᱴᱷᱤᱠᱤᱧ ᱧᱮᱞᱮᱜᱼᱟ ᱛᱚᱵᱮ᱾ ᱟᱨᱦᱚᱸ ᱞᱟᱹᱭᱟᱭ, ᱭᱟ, ᱞᱟᱹᱭᱟᱢ ᱠᱟᱱ ᱫᱚ ᱵᱟᱭ ᱥᱮᱴᱮᱨ ᱟᱠᱟᱱᱟ, ᱤᱧ ᱫᱚ ᱱᱚᱰᱮ ᱛᱟᱞᱟ ᱥᱚᱲᱚᱠ ᱨᱮ ᱢᱮᱱᱟᱜ ᱟᱠᱟᱫᱤᱧᱟ᱾ ᱥᱟᱲᱟ, ᱪᱤᱠᱟᱹᱛᱮ ᱵᱩᱡᱷᱟᱹᱣ ᱦᱚᱪᱚ ᱢᱮᱭᱟ ᱭᱟ? ᱵᱟᱭ ᱦᱮᱡ ᱟᱠᱟᱱᱟ᱾ ᱟᱨ ᱦᱤᱡᱩᱜᱼᱟ ᱢᱮᱱᱠᱷᱟᱱ ᱫᱚ ᱱᱟ ᱯᱩᱨᱟᱹ ᱞᱟᱹᱭ ᱩᱛᱟᱹᱨᱟᱢᱟ ᱡᱮ ᱦᱮᱡ ᱥᱮᱴᱮᱨ ᱟᱠᱟᱱᱟ ᱢᱮᱱᱛᱮ᱾ ᱱᱤᱛᱮᱢ ᱵᱷᱮᱡᱟᱭᱟ? ᱴᱷᱤᱠ ᱜᱮᱭᱟ, ᱴᱷᱤᱠ ᱜᱮᱭᱟ᱾ ᱢᱟ ᱱᱤᱛᱚᱜ ᱵᱷᱮᱡᱟ ᱢᱮ, ᱱᱤᱛ ᱫᱚ ᱯᱩᱨᱟᱹ ᱠᱚᱭᱚᱜ ᱟᱛᱮ ᱢᱮᱱᱟᱜ ᱟᱠᱟᱫᱤᱧᱟ, ᱛᱤᱱ ᱨᱮ ᱦᱤᱡᱩᱜ ᱠᱟᱱᱟ᱾ ᱢᱮᱱᱟᱜ ᱟᱠᱟᱫᱤᱧᱟ, ᱦᱮᱡ ᱟᱠᱟᱱᱟ, ᱟᱫᱚ ᱪᱮᱫ ᱞᱮᱠᱟ ᱵᱮ? ᱫᱮᱞᱟ ᱦᱤᱡᱩᱜ ᱢᱮ᱾ ᱟᱢ ᱜᱮ ᱪᱷᱟᱲᱟ ᱜᱮ ᱠᱷᱟᱹᱞᱤ ᱠᱷᱟᱹᱞᱤ ᱛᱮ ᱞᱚᱴᱟ ᱫᱟᱜ ᱥᱟᱛᱮᱧ ᱠᱟᱛᱮ ᱩᱰᱩᱠ ᱦᱚᱪᱚᱧ ᱠᱟᱱᱟ᱾ ᱭᱟ᱾ ᱟᱢ ᱫᱚ ᱵᱚᱦᱚᱜ ᱠᱚᱫᱚᱢ ᱠᱷᱟᱨᱟᱯ ᱟᱠᱟᱱᱟ ᱥᱮ ᱪᱮᱫ? ᱭᱟ, ᱵᱚᱦᱚᱜ ᱠᱚᱫᱚ ᱵᱟᱝ ᱠᱷᱟᱨᱟᱯ ᱠᱟᱱ ᱛᱤᱧᱟ᱾ ᱭᱟ᱾ ᱟᱹᱣᱲᱤ ᱠᱷᱚᱱ ᱜᱮᱢ ᱨᱟᱹᱥᱠᱟᱹ ᱵᱟᱲᱟ ᱦᱚᱪᱚᱧ ᱠᱟᱱᱟ᱾ ᱟᱹᱣᱲᱤ ᱠᱷᱚᱱ ᱫᱚ ᱨᱟᱹᱥᱠᱟᱹ ᱵᱟᱲᱟ ᱠᱟᱛᱷᱟ ᱫᱚ ᱵᱟᱝᱟ᱾ ᱭᱟ, ᱭᱟ, ᱱᱤᱛᱚᱜ ᱢᱮᱫ ᱛᱮᱜᱮ ᱧᱮᱞ ᱦᱚᱴᱚ ᱠᱟᱫᱮᱭᱟ ᱡᱮ ᱦᱮᱡ ᱟᱠᱟᱱᱟᱭ᱾ ᱦᱮᱡ ᱠᱟᱛᱮ ᱟᱨᱦᱚᱸ ᱩᱱᱤ ᱧᱮᱞ ᱠᱟᱛᱮ ᱟᱨᱦᱚᱸ ᱛᱩᱱᱩᱢ ᱵᱟᱲᱟ ᱦᱚᱴᱚ ᱠᱟᱫᱮᱭᱟ᱾ ᱛᱟᱦᱞᱮ ᱩᱠᱩᱨᱤᱡ ᱮ? ᱭᱟ, ᱩᱠᱩᱨᱤᱡ ᱮ? ᱭᱟ, ᱚᱱᱟ ᱠᱟᱛᱷᱟ ᱜᱮ ᱛᱚ ᱤᱧ ᱦᱚᱸ ᱩᱠᱩᱨᱤᱡ ᱚᱠᱟ ᱥᱮᱱ ᱪᱟᱞᱟᱣ ᱮᱱᱟ, ᱚᱠᱟ ᱥᱮᱱ ᱵᱟᱝ, ᱤᱧ ᱦᱚᱸ ᱴᱷᱤᱠ ᱵᱟᱹᱧ ᱴᱷᱤᱠᱟᱹ ᱫᱟᱲᱮᱭᱟᱜ ᱠᱟᱱᱟ᱾ ᱟᱢ ᱜᱮ, ᱟᱢ ᱛᱤᱨᱮᱢ ᱦᱤᱡᱩᱜ ᱠᱟᱱᱟ, ᱩᱱ ᱡᱚᱠᱷᱚᱱ ᱠᱷᱟᱱ ᱜᱮ ᱵᱟᱹᱪᱩᱜ ᱮᱭᱟ᱾ ᱟᱢᱮᱢ ᱨᱩᱣᱟᱹᱲᱚᱜ ᱠᱟᱱᱟ, ᱢᱮᱱᱠᱷᱟᱱ ᱩᱱᱤ ᱦᱮᱡ ᱠᱚᱜ ᱠᱟᱱᱟ᱾ ᱟᱫᱚ ᱪᱮᱫ ᱵᱚᱛᱚᱨᱟᱹᱧ ᱠᱟᱱᱟ? ᱭᱟ, ᱵᱚᱛᱚᱨᱟᱢ ᱠᱟᱱᱟ ᱥᱮ ᱪᱤᱠᱟᱹᱢ ᱠᱟᱱᱟ, ᱤᱧ ᱫᱚ ᱪᱤᱠᱟᱹᱧ ᱵᱟᱲᱟᱭᱟ, ᱞᱟᱹᱭ ᱢᱮᱥᱮ? ᱱᱤᱛᱚᱜ ᱢᱮᱫ ᱛᱮ ᱧᱮᱞ ᱠᱮᱫ ᱫᱚ ᱱᱚᱰᱮ᱾ ᱴᱷᱤᱠ ᱜᱮᱭᱟ, ᱴᱷᱤᱠ ᱜᱮᱭᱟ᱾ ᱳᱦᱳ, ᱮ ᱜᱚ, ᱩᱱᱤ ᱫᱚ ᱪᱚ ᱪᱷᱟᱴᱠᱟ ᱥᱮᱱ ᱨᱮ ᱢᱮᱱᱟᱜ ᱟᱠᱟᱫᱮᱭᱟ᱾ ᱫᱮᱞᱟ, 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 ᱟᱪᱪᱷᱟ, ᱪᱷᱟᱴᱠᱟ ᱥᱮᱱ ᱦᱤᱡᱩᱜ ᱛᱟᱞᱟᱝ ᱢᱮ᱾ ᱟᱫᱚ ᱞᱚᱴᱟ ᱫᱟᱜ ᱤᱫᱤ ᱠᱟᱛᱮ ᱜᱮ ᱪᱟᱞᱟᱜᱼᱟ᱾ ᱭᱟ, ᱟᱫᱚ ᱞᱚᱴᱟ ᱫᱟᱜ ᱤᱫᱤ ᱠᱟᱛᱮ ᱵᱟᱢ ᱪᱟᱞᱟᱜᱼᱟ? ᱭᱟ, ᱵᱚᱠᱚᱢ ᱠᱚᱲᱟ ᱦᱤᱡᱩᱜ ᱠᱟᱱ ᱫᱚ, ᱩᱱᱤ ᱞᱚᱴᱟ ᱫᱟᱜ ᱛᱮ ᱥᱮᱯᱮᱧ ᱫᱟᱨᱟᱢᱮᱭᱟ ᱥᱮ ᱩᱱᱤ ᱫᱚ? ᱦᱳᱭ, ᱪᱟᱞᱟᱜ᱾ ᱦᱳᱭ, ᱫᱮᱞᱟ, ᱫᱮᱞᱟ, ᱦᱤᱡᱩᱜ ᱢᱮᱥᱮ᱾ ᱩᱱᱤ ᱥᱟᱞᱟ᱾ ᱮ ᱵᱟᱹᱵᱩ, ᱪᱮᱫ ᱚᱱᱛᱮ ᱫᱚᱢ ᱠᱚᱭᱚᱜᱼᱟ? ᱪᱮᱫ ᱮᱢ ᱠᱚᱭᱚᱜ ᱠᱟᱱᱟ? ᱟᱞᱮᱭᱟᱜ ᱥᱚᱲᱚᱠ ᱫᱚ ᱪᱮᱫ ᱵᱟᱢ ᱧᱮᱞ ᱟᱠᱟᱫᱼᱟ? ᱥᱚᱲᱚᱠ ᱵᱟᱹᱧ ᱧᱮᱞ ᱟᱠᱟᱫᱼᱟ᱾ ᱮ ᱫᱤ, ᱥᱚᱲᱚᱠ ᱫᱚᱧ ᱧᱮᱞ ᱟᱠᱟᱫ ᱜᱮᱭᱟ᱾ ᱮ, ᱥᱚᱲᱚᱠ ᱮᱢ ᱧᱮᱞ ᱟᱠᱟᱫᱼᱟ? ᱮ, ᱥᱚᱲᱚᱠ ᱡᱩᱫᱤᱢ ᱧᱮᱞ ᱟᱠᱟᱫ ᱠᱷᱟᱱ ᱪᱮᱫ ᱭᱟ ᱚᱱᱛᱮ ᱫᱚᱢ ᱠᱚᱭᱚᱜ ᱛᱷᱤᱨ ᱟᱠᱟᱫᱼᱟ? ᱦᱮᱸ ᱛᱮᱭᱟ ᱴᱩᱱᱟᱹ, ᱮ, ᱪᱮᱫ ᱚᱱᱠᱟ ᱫᱚᱢ ᱵᱟᱹᱜᱤ ᱦᱚᱴᱚ ᱟᱠᱟᱫᱼᱟ ᱥᱮ? ᱪᱮᱫ ᱤᱧ ᱵᱟᱹᱜᱤ ᱦᱚᱴᱚ ᱠᱟᱜᱼᱟ? ᱮ ᱛᱮᱧᱟᱝ, ᱭᱟ ᱵᱟᱹᱜᱤ ᱫᱚ ᱵᱟᱹᱧ ᱵᱟᱹᱜᱤ ᱦᱚᱴᱚ ᱠᱟᱜᱼᱟ᱾ ᱟᱫᱚ ᱭᱟ ᱪᱮᱫ ᱚᱱᱛᱮ ᱟᱸᱫᱩᱨ ᱟᱸᱫᱩᱨᱮᱢ ᱠᱚᱭᱚᱜ ᱮᱢ ᱪᱷᱩᱴᱟᱹᱣ ᱠᱟᱱᱟ? ᱠᱤᱱᱛᱩ ᱡᱟᱦᱟᱱᱤᱡ ᱱᱟᱜ ᱦᱤᱡᱩᱜ ᱠᱟᱱᱟᱭ ᱱᱟᱜ᱾ ᱮ ᱛᱮᱧᱟᱝ, ᱭᱟ ᱩᱱᱤ ᱦᱤᱡᱩᱜ ᱠᱟᱱ ᱠᱷᱟᱹᱛᱤᱨ ᱜᱤᱧ ᱠᱚᱭᱚᱜ ᱟᱠᱟᱜᱼᱟ᱾ ᱳᱦᱳ, ᱦᱤᱡᱩᱜ ᱠᱟᱱ ᱠᱷᱟᱹᱛᱤᱨᱮᱢ ᱠᱚᱭᱚᱜ ᱟᱠᱟᱜᱼᱟ? ᱦᱳᱭ᱾ ᱦᱮᱸ ᱛᱮᱭᱟ ᱴᱩᱱᱟᱹ, ᱭᱟ ᱡᱩᱫᱤ ᱡᱚᱠᱷᱚᱱᱮ ᱦᱤᱡᱩᱜ ᱠᱟᱱᱟ, ᱟᱫᱚ ᱢᱤᱫ ᱛᱮ ᱵᱟᱹᱵᱤᱱ ᱦᱤᱡᱩᱜ ᱠᱟᱱᱟ? ᱥᱟᱞᱟ ᱵᱤᱸᱰᱟᱹ ᱫᱟᱞᱮᱢ ᱞᱟᱹᱭ ᱠᱟᱜ ᱠᱚᱣᱟ ᱡᱮ ᱜᱚᱲᱚᱣᱟᱢᱟ ᱠᱚ ᱱᱟᱜ ᱦᱤᱡᱩᱜ, ᱟᱢ ᱩᱱᱠᱩ ᱛᱟᱭᱚᱢ ᱛᱟᱭᱚᱢ ᱛᱮᱢ ᱦᱮᱡ ᱦᱚᱪᱚᱭᱮᱫ ᱠᱚᱣᱟ᱾ ᱟᱢ ᱫᱚ ᱵᱩᱫᱷᱤ ᱥᱩᱫᱷᱤ ᱠᱚ ᱢᱮᱱᱟᱜ ᱛᱟᱢᱟ ᱥᱮ ᱵᱟᱝᱟ ᱞᱟᱹᱭ ᱢᱮᱥᱮ? ᱭᱟ ᱡᱩᱫᱤ ᱦᱤᱡᱩᱜᱼᱟᱭ ᱢᱮᱠᱷᱟᱱ ᱫᱚ, ᱭᱟ ᱢᱤᱫ ᱛᱮᱜᱮ ᱵᱤᱱ ᱦᱮᱡ ᱠᱚᱜᱼᱟ ᱛᱚ, ᱦᱟᱱᱮ ᱟᱢ ᱫᱚᱢ ᱫᱟᱹᱲ ᱢᱟᱲᱟᱝ ᱦᱮᱡ ᱜᱚᱫ ᱠᱟᱱᱟ, ᱦᱟᱹᱱᱤ ᱫᱚᱢ ᱛᱟᱭᱚᱢ ᱦᱚᱴᱚ ᱠᱟᱫᱮᱭᱟ᱾ ᱦᱟᱹᱱᱤ ᱫᱚᱧ ᱛᱟᱭᱚᱢ ᱦᱚᱴᱚ ᱟᱠᱟᱫᱮᱭᱟ᱾ ᱮ ᱛᱮᱧᱟᱝ, ᱭᱟ ᱪᱤᱠᱟᱹᱛᱮ ᱵᱩᱡᱷᱟᱹᱣ ᱦᱚᱪᱚ ᱢᱮᱭᱟ? ᱩᱱᱤ ᱫᱚ ᱵᱤᱸᱰᱟᱹ ᱫᱟᱞ ᱜᱚᱲᱚ ᱫᱚ ᱵᱟᱭ ᱦᱤᱡᱩᱜ ᱠᱟᱱᱟ᱾ ᱳᱦᱳ, ᱢᱟᱱᱮ ᱫᱟᱬᱟᱱ ᱞᱮᱠᱟ ᱦᱤᱡᱩᱜ ᱠᱟᱱᱟ ᱛᱚ? ᱮ ᱛᱮᱧᱟᱝ, ᱭᱟ ᱫᱟᱬᱟᱱ ᱦᱚᱸ ᱵᱟᱠᱚ ᱦᱤᱡᱩᱜ ᱠᱟᱱᱟ᱾ ᱮ ᱵᱟᱹᱵᱩ, ᱟᱫᱚ ᱵᱟᱵᱟ ᱫᱚᱢ ᱵᱟᱹᱜᱤ ᱦᱚᱴᱚ ᱟᱠᱟᱫᱮ ᱟᱛᱨᱟ ᱦᱚᱨ ᱨᱮ᱾ ᱚᱱᱟ ᱛᱮ ᱩᱱᱤᱢ ᱠᱚᱭᱚᱜ ᱠᱟᱫᱮᱭᱟ ᱥᱮ ᱪᱮᱫ? ᱮ ᱛᱮᱧᱟᱝ ᱟᱨ ᱮ ᱫᱤ, ᱵᱟᱵᱟ ᱛᱟᱹᱞᱤᱧ ᱦᱚᱸ ᱵᱟᱹᱞᱤᱧ ᱦᱮᱡ ᱟᱠᱟᱱᱟ ᱥᱮ ᱵᱟᱵᱟ ᱦᱚᱸ ᱵᱟᱹᱧ ᱵᱟᱹᱜᱤ ᱦᱚᱴᱚ ᱠᱟᱫᱮ ᱟᱛᱨᱟ ᱦᱚᱨ ᱨᱮᱫᱚ᱾ ᱠᱟᱛᱷᱟ ᱫᱚ ᱪᱮᱫ ᱪᱤᱠᱟᱹᱭᱮᱱᱟ ᱢᱟᱥᱮ ᱦᱳᱭ? ᱦᱟᱹᱱᱤ ᱨᱩᱦᱤᱭᱟᱹ, ᱦᱚᱸ᱾ ᱨᱩᱦᱤᱭᱟᱹ ᱫᱚᱠᱟᱱ ᱠᱷᱚᱱ OTP ᱵᱷᱮᱡᱟ ᱟᱠᱟᱫᱮᱭᱟ᱾ ᱤᱧ ᱴᱷᱮᱱᱮ ᱦᱤᱡᱩᱜ ᱠᱟᱱᱟ, ᱱᱤᱛ ᱦᱚᱸ ᱵᱟᱭ ᱥᱮᱴᱮᱨᱚᱜ ᱠᱟᱱ ᱫᱚ, ᱩᱱᱤ ᱜᱤᱧ ᱠᱚᱭᱚᱜ ᱟᱠᱟᱫᱮᱭᱟ᱾ OTP? ᱚᱠᱚᱭ OTP ᱭᱟ? ᱮ ᱵᱟᱹᱵᱩ, OTP ᱧᱩᱛᱩᱢ ᱠᱚᱲᱟ ᱜᱤᱫᱽᱨᱟᱹ ᱢᱟ ᱟᱵᱚ ᱟᱹᱛᱩ ᱨᱮᱢᱟ ᱵᱟᱹᱪᱩᱜ ᱠᱚᱣᱟ᱾ ᱚᱠᱚᱭ OTP? ᱚᱠᱚᱭ OTP ᱦᱤᱡᱩᱜ ᱠᱟᱱᱟ? ᱮ ᱫᱤ, ᱟᱵᱚ ᱟᱹᱛᱩ ᱨᱮᱱ ᱦᱚᱸ ᱵᱟᱠᱚ ᱦᱤᱡᱩᱜ ᱠᱟᱱᱟ, ᱥᱮ ᱮᱴᱟᱜ ᱟᱹᱛᱩ ᱨᱮᱱ ᱦᱚᱸ ᱵᱟᱠᱚ ᱦᱤᱡᱩᱜ ᱠᱟᱱᱟ᱾ ᱩᱱᱤ ᱨᱩᱦᱤᱭᱟᱹ ᱯᱷᱳᱱ ᱟᱛᱮ ᱢᱮᱛᱟ ᱫᱤᱧᱟ ᱡᱮ ᱵᱷᱮᱡᱟ ᱦᱩᱭ ᱟᱠᱟᱫᱤᱧ OTP, ᱟᱢ ᱴᱷᱮᱱᱮ ᱦᱤᱡᱩᱜ ᱠᱟᱱᱟ᱾ ᱪᱮᱫ ᱠᱷᱟᱹᱛᱤᱨ ᱮ ᱵᱷᱮᱡᱟᱭ ᱠᱟᱱᱟ ᱢᱟᱥᱮ? ᱢᱟᱱᱮ ᱪᱮᱫ ᱠᱚᱭᱮᱢ ᱞᱟᱹᱭᱟᱹᱧ ᱠᱟᱱᱟ, ᱤᱧ ᱢᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱰᱮ OTP ᱧᱩᱛᱩᱢᱟᱱ ᱦᱚᱲ ᱦᱚᱸ ᱵᱟᱠᱚ ᱦᱤᱡᱩᱜ ᱠᱟᱱᱟ, ᱥᱮ ᱪᱤᱞᱤ ᱦᱚᱸ ᱵᱟᱠᱚ ᱦᱤᱡᱩᱜ ᱠᱟᱱᱟ᱾ ᱟᱢᱮᱢ ᱞᱟᱹᱭᱮᱜᱼᱟ ᱡᱮ ᱟᱨᱦᱚᱸ OTP ᱦᱚᱸ ᱵᱷᱮᱡᱟ ᱟᱠᱟᱫᱮᱭᱟ᱾ ᱞᱟᱹᱭᱟᱹᱧ ᱠᱟᱱᱟ, ᱯᱟᱜᱽᱞᱟ ᱜᱮᱢ ᱵᱩᱡᱷᱟᱹᱣ ᱪᱟᱵᱟ ᱦᱚᱪᱚᱧ ᱠᱟᱱᱟ᱾ ᱮ ᱛᱮᱧᱟᱝ, ᱠᱟᱛᱷᱟ ᱪᱮᱫ ᱪᱤᱠᱟᱹᱭᱮᱱᱟ ᱢᱟᱥᱮ? ᱦᱚᱸ᱾ ᱯᱟᱱ ᱠᱟᱨᱰ ᱤᱧ ᱮᱯᱞᱟᱭ ᱟᱠᱟᱫᱼᱟ᱾ ᱟᱫᱚ ᱚᱱᱟ ᱠᱷᱟᱹᱛᱤᱨ ᱨᱩᱦᱤᱭᱟᱹᱭ ᱞᱟᱹᱭᱮᱜᱼᱟ ᱡᱮ OTP ᱱᱟᱜ ᱤᱧ ᱴᱷᱮᱱᱮ ᱦᱤᱡᱩᱜᱼᱟ᱾ ᱟᱫᱚ ᱱᱤᱛ ᱦᱚᱸ ᱵᱟᱭ ᱥᱮᱴᱮᱨᱚᱜ ᱠᱟᱱ ᱫᱚ᱾ ᱥᱮ ᱚᱠᱟ ᱥᱮᱱᱮ ᱪᱟᱞᱟᱣ ᱮᱱᱟ ᱮᱴᱟᱜ ᱦᱚᱨ ᱛᱮ ᱩᱱᱤ ᱫᱚ? ᱪᱟᱞᱟᱣ ᱮᱱᱟ, ᱪᱟᱞᱟᱣ ᱮᱱᱟ, ᱭᱟ ᱵᱚᱠᱟ ᱴᱩᱱᱟᱹ, ᱟᱢ ᱫᱚ ᱪᱮᱫ ᱤᱧ ᱞᱟᱹᱭᱟᱢᱟ? ᱟᱢᱮᱢ ᱵᱷᱟᱹᱵᱤ ᱠᱟᱜ ᱡᱮ ᱪᱚ OTP ᱫᱚ ᱚᱱᱟ ᱵᱚᱥ ᱛᱮ ᱦᱤᱡᱩᱜᱼᱟ ᱥᱮ ᱴᱨᱟᱠ ᱛᱮ ᱦᱤᱡᱩᱜᱼᱟ ᱥᱮ ᱰᱚᱢᱯᱷᱚᱨ ᱛᱮ ᱦᱤᱡᱩᱜᱼᱟ ᱵᱟ? ᱳᱦᱳ, ᱛᱟ ᱢᱟᱱᱮ ᱫᱚ ᱚᱱᱟ ᱛᱮᱦᱚᱸ ᱡᱩᱫᱤ ᱵᱟᱭ ᱦᱤᱡᱩᱜᱼᱟ, ᱢᱮᱱᱠᱷᱟᱱ ᱫᱚ OTP ᱫᱚ ᱩᱰᱟᱹᱱ ᱛᱮ ᱦᱤᱡᱩᱜᱼᱟᱭ ᱵᱟ᱾ ᱮ ᱛᱮᱧᱟ, ᱭᱟ, ᱟᱯᱮ ᱪᱷᱟᱴᱠᱟ ᱨᱮᱢᱟ ᱜᱚᱴᱟ ᱜᱮ ᱢᱟᱫ ᱫᱟᱨᱮ ᱫᱚ, ᱭᱟ, ᱚᱠᱟ ᱨᱮᱱᱟᱜ ᱟᱬᱜᱚᱱᱟ ᱱᱚᱰᱮ ᱫᱚ? ᱥᱟᱫᱟ ᱜᱮ ᱵᱟᱹᱱᱩᱜ ᱫᱚ᱾ ᱟᱢᱮᱢ ᱵᱷᱟᱹᱵᱤ ᱠᱟᱜ ᱡᱮ ᱪᱚ OTP ᱫᱚ ᱚᱱᱟ ᱵᱚᱥ ᱛᱮ ᱦᱤᱡᱩᱜᱼᱟ ᱥᱮ ᱴᱨᱟᱠ ᱛᱮ ᱦᱤᱡᱩᱜᱼᱟ ᱥᱮ ᱰᱚᱢᱯᱷᱚᱨ ᱛᱮ ᱦᱤᱡᱩᱜᱼᱟ ᱵᱟ? ᱚᱦᱚ, ᱛᱟ ᱢᱟᱱᱮ ᱫᱚ ᱚᱱᱟ ᱛᱮᱦᱚᱸ ᱡᱩᱫᱤ ᱵᱟᱭ ᱦᱤᱡᱩᱜᱼᱟ, ᱢᱮᱱᱠᱷᱟᱱ ᱫᱚ OTP ᱫᱚ ᱩᱰᱟᱹᱱ ᱛᱮ ᱦᱤᱡᱩᱜᱼᱟᱭ ᱵᱟ᱾ ᱮ ᱛᱮᱧᱟ, ᱭᱟ, ᱟᱯᱮ ᱪᱷᱟᱴᱠᱟ ᱨᱮᱢᱟ ᱜᱚᱴᱟ ᱜᱮ ᱢᱟᱫ ᱫᱟᱨᱮ ᱫᱚ, ᱭᱟ, ᱚᱠᱟ ᱨᱮᱱᱟᱜ ᱟᱬᱜᱚᱱᱟ ᱱᱚᱰᱮ ᱫᱚ? ᱯᱷᱟᱫᱟ ᱜᱮ ᱵᱟᱹᱱᱩᱜ ᱫᱚ᱾ ᱯᱷᱟᱫᱟ ᱜᱮ ᱵᱟᱹᱱᱩᱜ ᱟᱹᱱᱤᱡ, ᱯᱷᱟᱫᱟ ᱜᱮ ᱵᱟᱹᱱᱩᱜ ᱟᱹᱱᱤᱡ᱾ ᱭᱟ ᱴᱩᱱᱟᱹ, ᱚᱱᱟᱛᱮ ᱠᱟᱹᱴᱤᱡ ᱪᱩᱞᱩᱝ ᱜᱤᱫᱽᱨᱟᱹ ᱵᱮᱲᱟ ᱨᱮᱫᱚ ᱚᱞ ᱯᱟᱲᱦᱟᱣ ᱧᱚᱜᱚᱜ ᱟᱠᱚ᱾ ᱥᱟᱞᱟ ᱟᱢᱟᱜ ᱚᱞ ᱵᱟᱝ ᱚᱞ ᱯᱟᱲᱦᱟᱣ ᱠᱟᱱᱟ᱾ ᱱᱤᱛᱚᱜ OTP ᱢᱟᱱᱮ ᱫᱚ ᱪᱮᱫ ᱦᱚᱸ ᱵᱟᱢ ᱵᱩᱡᱷᱟᱹᱣ ᱠᱟᱜᱼᱟ᱾ ᱚᱱᱟ ᱪᱮᱫ ᱴᱨᱟᱠ ᱛᱮ ᱦᱤᱡᱩᱜᱼᱟ ᱥᱮ ᱩᱰᱟᱹᱱ ᱛᱮ ᱦᱤᱡᱩᱜᱼᱟᱢ ᱞᱟᱹᱭᱮᱜᱼᱟ ᱵᱟ? ᱢᱮᱰᱟ ᱥᱟᱞᱟ ᱪᱮᱫ ᱤᱧ ᱞᱟᱹᱭᱟᱢᱟ? ᱢᱟᱱᱮ OTP ᱫᱚ ᱱᱚᱛᱮ ᱫᱚ, ᱯᱷᱳᱱ ᱱᱚᱛᱮ ᱛᱟᱢ᱾ ᱥᱟᱞᱟ ᱟᱢ ᱫᱚ ᱪᱮᱫ ᱤᱧ ᱞᱟᱹᱭᱟᱢᱟ? OTP ᱫᱚ, OTP ᱤᱧ ᱞᱟᱹᱭᱟᱢ ᱠᱟᱱᱟ ᱪᱮᱫ ᱛᱮ ᱦᱤᱡᱩᱜᱼᱟ ᱢᱮᱱᱛᱮ᱾ ᱮ ᱛᱮᱧᱟ, ᱤᱧ ᱦᱚᱸ ᱨᱩᱭᱟᱹ ᱫᱚᱧ ᱯᱷᱳᱱ ᱟᱫᱮ ᱛᱟᱦᱮᱸᱫ᱾ ᱩᱱᱤ ᱞᱟᱹᱭᱮ ᱵᱷᱮᱡᱟ ᱟᱠᱟᱫᱤᱧ, ᱵᱷᱮᱡᱟ ᱟᱠᱟᱫᱤᱧ᱾ ᱵᱷᱮᱡᱟ ᱫᱚ ᱵᱷᱮᱡᱟ ᱟᱠᱟᱫᱮ ᱜᱮᱭᱟ᱾ ᱭᱟ ᱦᱚ, ᱱᱚᱜᱼᱚᱭ ᱧᱮᱞ ᱢᱮ᱾ ᱭᱟ, OTP ᱫᱚ ᱵᱟᱨ ᱡᱚᱠᱷᱟ ᱵᱷᱮᱡᱟ ᱦᱩᱭ ᱟᱠᱟᱱᱟ᱾ ᱟᱨ ᱢᱤᱫ ᱡᱚᱠᱷᱟ ᱡᱩᱫᱤ ᱵᱷᱮᱡᱟ ᱠᱮᱭᱟ, ᱢᱮᱱᱠᱷᱟᱱ ᱚᱱᱟ ᱮᱯᱞᱟᱭ ᱫᱚ ᱩᱛᱟᱹᱨ ᱠᱮᱱᱥᱮᱞ ᱠᱚᱜ ᱛᱟᱢᱟ ᱥᱟᱞᱟ᱾ ᱟᱢ ᱫᱚ ᱪᱮᱫ ᱤᱧ ᱞᱟᱹᱭᱟᱢᱟ? ᱢᱟᱱᱮ OTP ᱫᱚ ᱵᱚᱥ ᱛᱮᱦᱚᱸ ᱵᱟᱝ ᱦᱤᱡᱩᱜᱼᱟ, ᱥᱮ ᱴᱨᱟᱠ ᱛᱮᱦᱚᱸ ᱵᱟᱝ ᱦᱤᱡᱩᱜᱼᱟ, ᱥᱮ ᱩᱰᱟᱹᱱ ᱛᱮᱦᱚᱸ ᱵᱟᱝ ᱦᱤᱡᱩᱜᱼᱟ᱾ OTP ᱫᱚ ᱚᱠᱟ ᱱᱚᱢᱵᱚᱨ ᱛᱮ, ᱚᱠᱟ ᱱᱚᱢᱵᱚᱨ ᱱᱟᱜ ᱚᱸᱰᱮ ᱮᱢ ᱟᱠᱟᱫ ᱫᱚ, ᱚᱱᱟ ᱱᱚᱢᱵᱚᱨ ᱨᱮ OTP ᱫᱚ ᱯᱷᱳᱱ ᱨᱮ ᱦᱤᱡᱩᱜᱼᱟ᱾ ᱵᱩᱡᱷᱟᱹᱣ ᱠᱮᱜᱼᱟᱢ? ᱱᱚᱜᱼᱚ ᱱᱚᱣᱟ OTP number ᱫᱚ ᱱᱚᱜᱼᱚ ᱱᱚᱣᱟ᱾ ᱚᱦᱚ᱾ 072564᱾ ᱚᱦᱚ, ᱱᱤᱛᱤᱧ ᱴᱷᱤᱠᱟᱹ ᱠᱮᱜᱼᱟ᱾ OTP ᱫᱚ ᱦᱤᱡᱩᱜᱼᱟ, ᱮᱠᱮ OTP ᱫᱚ ᱵᱟᱭ ᱦᱤᱡᱩᱜᱼᱟ᱾ ᱟᱢ ᱫᱚ ᱴᱩᱱᱟᱹ ᱥᱚᱲᱟ, ᱪᱮᱫ ᱤᱧ ᱞᱟᱹᱭᱟᱢᱟ, ᱟᱢ ᱫᱚ ᱪᱮᱫ ᱮᱢ ᱵᱩᱡᱷᱟᱹᱣ ᱠᱮᱜᱼᱟ? ᱦᱮᱸ? ᱪᱮᱫ ᱮᱢ ᱵᱩᱡᱷᱟᱹᱣ ᱠᱮᱜᱼᱟ ᱱᱤᱛᱚᱜ ᱡᱮ ᱩᱱᱟᱹᱜ ᱠᱟᱛᱷᱟᱧ ᱞᱟᱹᱭᱟᱫ ᱢᱮᱭᱟ? ᱪᱮᱫ ᱮᱢ ᱵᱩᱡᱷᱟᱹᱣ ᱠᱮᱜᱼᱟ ᱞᱟᱹᱭ ᱢᱮᱥᱮ? ᱟᱢ ᱫᱚ ᱥᱚᱲᱟ, ᱚᱱᱟᱛᱮ ᱠᱟᱹᱴᱤᱡ ᱠᱚ ᱚᱞ ᱯᱟᱲᱦᱟᱣ ᱧᱚᱜᱚᱜᱼᱟ, ᱤᱱᱟᱹᱠᱷᱟᱱ ᱫᱚ ᱢᱟᱱᱮ ᱜᱮᱭᱟᱱ ᱠᱟᱹᱴᱤᱡ ᱵᱚᱞᱚ ᱟᱢᱟ ᱡᱮ ᱪᱮᱫ ᱠᱚ ᱢᱮᱛᱟᱜᱼᱟ, ᱪᱮᱫ ᱠᱚ ᱵᱟᱝᱟ ᱢᱮᱱᱛᱮ᱾ ᱮ ᱛᱮᱧᱟ, ᱤᱧ ᱚᱞ ᱟᱠᱟᱫ ᱜᱮ ᱫᱚ, ᱟᱢᱮᱢ ᱞᱟᱹᱭᱟ ᱡᱮ ᱵᱟᱹᱧ ᱚᱞ ᱟᱠᱟᱫ᱾ ᱯᱚᱧᱪᱚᱢ ᱥᱨᱮᱱᱤ ᱫᱷᱟᱹᱵᱤᱡ ᱚᱞ ᱟᱠᱟᱫ ᱫᱚ᱾ ᱛᱷᱤᱨᱚᱜ ᱢᱮ, ᱯᱚᱧᱪᱚᱢ ᱥᱨᱮᱱᱤ ᱫᱷᱟᱹᱵᱤᱡ ᱚᱞ ᱟᱠᱟᱫ᱾ ᱠᱤᱱᱛᱩ ᱯᱚᱧᱪᱚᱢ ᱥᱨᱮᱱᱤ ᱫᱷᱟᱹᱵᱤᱡ ᱚᱞ ᱟᱠᱟᱫ, ᱟᱢᱮᱢ ᱵᱷᱟᱹᱵᱤᱭᱟ ᱡᱮ ᱪᱚᱝ ᱜᱨᱮᱡᱩᱭᱮᱥᱚᱱ ᱠᱚᱢᱯᱞᱤᱴ ᱟᱠᱟᱫ ᱟᱢ ᱵᱟ? ᱢᱮᱰᱟ ᱥᱚᱲᱟ, ᱪᱮᱫ ᱤᱧ ᱞᱟᱹᱭᱟᱢᱟ? ᱟᱨ ᱦᱮᱸ, ᱚᱠᱚᱭ ᱯᱷᱳᱱ ᱠᱮᱜᱼᱟᱭ? ᱮ ᱛᱮᱧᱟ, ᱭᱟ, ᱱᱩᱭ ᱫᱚ ᱨᱩᱦᱤᱭᱟᱹ ᱠᱟᱱᱟ᱾ ᱨᱩᱦᱤᱭᱟᱹ? ᱦᱳᱭ᱾ ᱭᱟ, ᱟᱫᱚ ᱚᱱᱠᱟᱢ ᱥᱮᱵᱷ ᱠᱟᱫᱮᱭᱟ ᱥᱮ? ᱦᱟᱱᱟ ᱴᱟᱸᱜᱟ ᱪᱤᱠᱱᱟ᱾ ᱭᱟ, ᱟᱢ ᱫᱚ ᱪᱮᱫ ᱤᱧ ᱞᱟᱹᱭᱟᱢᱟ? ᱦᱟᱯᱮ, ᱦᱟᱯᱮ, ᱱᱩᱭ ᱯᱷᱳᱱ ᱪᱮᱫ ᱮ ᱯᱷᱳᱱ ᱠᱮᱜᱼᱟ? ᱮ ᱛᱮᱧᱟ, ᱪᱮᱫ ᱮ ᱯᱷᱳᱱ ᱠᱮᱜᱼᱟ? ᱱᱩᱭ ᱜᱮ OTP ᱫᱚ ᱵᱷᱮᱡᱟ, ᱵᱟᱝᱟ, ᱵᱷᱮᱡᱟᱭᱮᱜᱼᱟ ᱱᱩᱭ ᱜᱮ᱾ ᱚ, ᱱᱩᱭ ᱜᱮ ᱵᱟ᱾ ᱦᱳᱭ᱾ ᱦᱟᱯᱮ, ᱦᱟᱯᱮ᱾ ᱦᱚᱸ, ᱦᱮᱞᱳ᱾ ᱦᱮᱞᱳ᱾ ᱭᱟ, ᱢᱟ ᱛᱮ ᱞᱟᱹᱭ ᱢᱮ ᱞᱚᱜᱚᱱ ᱞᱚᱜᱚᱱ ᱛᱮ᱾ ᱭᱟ, ᱞᱚᱜᱚᱱ ᱞᱟᱹᱭ ᱢᱮ᱾ ᱦᱚᱸ, OTP ᱵᱟ᱾ ᱦᱟᱯᱮ, ᱦᱟᱯᱮ᱾ ᱦᱳᱭ, ᱦᱳᱭ, ᱦᱮᱡ ᱟᱠᱟᱱᱟ᱾ ᱦᱳᱭ, ᱞᱟᱹᱭᱮᱜᱼᱟ ᱞᱤᱧ᱾ 025674᱾ ᱜᱟᱱ ᱮᱱᱟ? ᱦᱳ, ᱦᱳ, ᱛᱚᱵᱮ᱾ ᱧᱮᱞ ᱠᱮᱜᱼᱟᱢ? ᱭᱟ, OTP ᱫᱚ ᱱᱚᱣᱟ ᱯᱷᱳᱱ ᱨᱮ ᱦᱤᱡᱩᱜᱼᱟ, ᱱᱚᱜᱼᱚ ᱱᱚᱝᱠᱟ, ᱱᱚᱜᱼᱚ ᱱᱚᱝᱠᱟ ᱦᱮᱡ ᱮᱱ ᱫᱚ ᱚᱠᱟ, ᱚᱱᱮ ᱡᱮᱧ ᱞᱟᱹᱭ ᱠᱮᱫ ᱫᱚ, ᱚᱱᱟ ᱫᱚ ᱠᱚ ᱢᱮᱛᱟᱜᱼᱟ OTP, ᱵᱩᱡᱷᱟᱹᱣ ᱠᱮᱜᱼᱟᱢ? ᱟᱢ ᱫᱚ ᱥᱟᱞᱟ ᱦᱟᱱᱮ ᱵᱚᱥ ᱛᱮ ᱦᱤᱡᱩᱜᱼᱟ, ᱴᱨᱟᱠ ᱛᱮᱢ ᱦᱤᱡᱩᱜᱼᱟ᱾ ᱦᱮᱸ ᱛᱮ, ᱟᱨ ᱢᱤᱫᱴᱤᱡ ᱠᱟᱛᱷᱟ ᱞᱟᱹᱭᱟᱹᱧ ᱢᱮᱥᱮ, ᱭᱟ, ᱱᱚᱜᱼᱚᱭ ᱡᱮ ᱨᱩᱦᱤᱭᱟᱹ ᱥᱮ ᱚᱠᱚᱭ ᱯᱷᱳᱱ ᱞᱮᱫ ᱫᱚ, ᱩᱱᱤ ᱴᱟᱸᱜᱟ ᱪᱤᱱᱦᱟᱹ ᱫᱚ ᱪᱮᱫ ᱠᱷᱟᱹᱛᱤᱨᱮᱢ ᱥᱮᱵᱷ ᱟᱠᱟᱫᱮᱭᱟ? ᱴᱟᱸᱜᱟ ᱪᱤᱱᱦᱟᱹ ᱫᱚ ᱪᱮᱫ ᱠᱷᱟᱹᱛᱤᱨᱤᱧ ᱥᱮᱵᱷ ᱟᱠᱟᱫᱮᱭᱟ? ᱮ ᱛᱮᱧᱟᱝ, ᱭᱟ, ᱟᱨ ᱵᱟᱝᱠᱷᱟᱱ ᱫᱚ ᱵᱟᱹᱧ ᱵᱟᱲᱟᱭᱟ ᱫᱚ ᱩᱱᱤ ᱫᱚ ᱨᱩᱦᱤᱭᱟᱹ ᱠᱟᱱᱟ ᱢᱮᱱᱛᱮ᱾ ᱚᱱᱠᱟ ᱜᱮ ᱤᱧ ᱫᱚ ᱡᱚᱛᱚ ᱦᱚᱲ ᱪᱤᱱᱦᱟᱹ ᱜᱤᱧ ᱮᱢ ᱠᱟᱜ ᱠᱚᱣᱟ, ᱧᱩᱛᱩᱢ ᱠᱚᱫᱚ ᱵᱟᱹᱧ ᱚᱞ ᱟᱠᱟᱫ ᱛᱟᱠᱚᱣᱟ᱾ ᱡᱚᱛᱚ ᱦᱚᱲ ᱪᱤᱱᱦᱟᱹ ᱜᱮᱢ ᱮᱢ ᱠᱟᱜ ᱠᱚᱣᱟ ᱵᱟ? ᱦᱳᱭ᱾ ᱮ ᱵᱟᱹᱵᱩ, ᱨᱩᱦᱤᱭᱟᱹ ᱢᱟ ᱚᱱᱠᱟᱢ ᱥᱮᱵᱷ ᱠᱮᱫᱮᱭᱟ, ᱟᱢ ᱛᱮᱧᱟᱝ ᱫᱚ ᱪᱮᱫ ᱮᱢ ᱥᱮᱵᱷ ᱠᱟᱫᱮᱭᱟ? ᱳᱦᱳ, ᱤᱧ ᱛᱮᱧᱟᱝ ᱱᱚᱢᱵᱚᱨ ᱫᱚ ᱪᱮᱫ ᱤᱧ ᱥᱮᱵᱷ ᱟᱠᱟᱫ ᱵᱟ? ᱮ ᱫᱤ, ᱦᱟᱱᱮ ᱡᱮ ᱟᱵᱚ ᱚᱲᱟᱜ ᱨᱮ ᱛᱮᱧᱟᱝ ᱡᱮ ᱦᱟᱱᱮ ᱵᱚᱫᱟᱭ ᱠᱩᱴᱟᱹᱢ ᱞᱮᱫᱮ ᱫᱚ, ᱚᱱᱟ ᱠᱷᱟᱹᱛᱤᱨ ᱤᱧ ᱫᱚ ᱛᱮᱧᱟᱝ ᱫᱚ ᱵᱚᱫᱟᱧ ᱥᱮᱵᱷ ᱟᱠᱟᱫᱮᱭᱟ᱾